ᱢᱟ ᱧᱟᱯᱟᱢᱚᱜ ᱱᱩᱭ ᱢᱟ ᱞᱟᱹᱭ ᱢᱟᱭ ᱞᱟᱹᱭ ᱟᱠᱟᱫᱤᱧᱟ, ᱪᱟᱞᱟᱣ ᱢᱟᱧ ᱪᱟᱞᱟᱜᱼᱟ, ᱢᱮᱱᱠᱷᱟᱱ ᱮᱠᱞᱟ ᱪᱟᱞᱟᱜ ᱢᱟ ᱵᱚᱨᱚ ᱜᱤᱧ ᱵᱩᱡᱷᱟᱹᱣᱮᱫᱼᱟ᱾ ᱱᱚᱜᱼᱚᱭ ᱥᱩᱢᱤ ᱛᱟᱠᱚ ᱚᱲᱟᱜ ᱢᱟᱧ ᱥᱮᱴᱮᱨ ᱦᱩᱭ ᱟᱠᱟᱱᱟ, ᱱᱩᱭᱤᱧ ᱤᱫᱤ ᱛᱟᱨᱟᱭ ᱛᱤᱧ ᱪᱟᱞᱟᱜ ᱤᱧ᱾ ᱤᱱᱟᱹ ᱠᱷᱟᱱ ᱜᱟᱛᱮ ᱜᱟᱛᱮ ᱞᱤᱧ ᱪᱟᱞᱟᱜᱼᱟ, ᱮᱠᱞᱟ ᱦᱚᱸ ᱵᱟᱹᱧ ᱮᱠᱞᱟᱜᱼᱟ᱾ ᱪᱟᱞᱟᱣ ᱞᱮᱱ ᱜᱤᱧ, ᱥᱩᱢᱤ ᱜᱤᱧ ᱤᱫᱤ ᱛᱟᱨᱟᱭᱮᱭᱟ᱾ ᱦᱮᱸ ᱥᱩᱢᱤ, ᱚᱱᱟ ᱦᱩᱲᱩᱢ ᱛᱟᱥᱮ ᱟᱠᱟᱫᱼᱟ ᱵᱟᱝ? ᱦᱳᱭ, ᱦᱩᱲᱩ ᱠᱚ ᱨᱮᱱᱩ ᱠᱚᱧ ᱛᱟᱥᱮ ᱟᱠᱟᱫᱼᱟ᱾ ᱚ ᱦᱚᱸ᱾ ᱟᱫᱚ ᱱᱤᱭᱟᱹ ᱠᱚᱜᱮ ᱠᱟᱹᱢᱤ ᱛᱟᱢ, ᱟᱫᱚ ᱵᱟᱹᱪᱩᱜ ᱟᱠᱟᱫ ᱠᱟᱹᱢᱤ ᱫᱚ ᱥᱮ? ᱵᱟᱝᱟ, ᱵᱟᱹᱱᱩᱜ ᱟᱠᱟᱫᱼᱟ, ᱦᱩᱲᱩ ᱟᱨ ᱨᱮᱱᱩ ᱛᱟᱥᱮ ᱜᱮᱛᱤᱧ ᱠᱟᱹᱢᱤ᱾ ᱚ, ᱢᱤᱫ ᱥᱮᱫ ᱤᱧ ᱤᱫᱤ ᱠᱮᱢ ᱠᱚᱜᱼᱟ ᱦᱩᱱᱟᱹᱝ᱾ ᱵᱟᱝᱟ ᱱᱟ, ᱤᱧ ᱫᱚ ᱵᱟᱹᱧ ᱪᱟᱞᱟᱜᱼᱟ, ᱦᱩᱲᱩ ᱟᱨ ᱨᱮᱱᱩᱧ ᱛᱟᱥᱮ ᱟᱠᱟᱫᱼᱟ᱾ ᱮᱱᱟ ᱦᱩᱲᱩ ᱟᱨ ᱨᱟᱹᱱᱩ ᱫᱚ ᱱᱟᱦᱟᱜ ᱟᱢ ᱵᱟᱵᱟ ᱱᱟᱦᱟᱜ ᱧᱮᱞ ᱦᱟᱛᱟᱲᱟᱭ, ᱟᱢ ᱪᱚᱞᱚ ᱥᱟᱛᱮ ᱜᱚᱲᱚᱣᱟᱹᱧ ᱢᱮ᱾ ᱤᱧ ᱵᱟᱵᱟ ᱦᱚᱸ ᱵᱟᱹᱱᱩᱜ ᱟᱠᱟᱫᱮᱭᱟ ᱚᱲᱟᱜ ᱨᱮᱫᱚ, ᱚᱱᱟ ᱠᱷᱟᱹᱛᱤᱨ ᱚᱠᱟ ᱥᱮᱱ ᱦᱚᱸ ᱵᱟᱹᱧ ᱪᱟᱞᱟᱜ ᱠᱟᱱᱟ, ᱯᱟᱨᱟ ᱦᱩᱲᱩ ᱟᱨ ᱨᱟᱹᱱᱩᱧ ᱛᱟᱥᱮ ᱟᱠᱟᱫ ᱠᱷᱟᱹᱛᱤᱨ᱾ ᱟᱨ ᱱᱚᱜᱼᱚᱭ ᱡᱮ ᱡᱟᱦᱟᱸ ᱫᱟᱜᱮᱜᱼᱟᱭ, ᱱᱚᱜᱼᱚᱭ ᱛᱮᱦᱮᱧ ᱥᱤᱛᱩᱝ ᱟᱠᱟᱫ ᱛᱮ ᱡᱟᱦᱟᱸ ᱟᱨᱦᱚᱸᱧ ᱛᱟᱥᱮ ᱟᱠᱟᱫᱼᱟ᱾ ᱴᱟᱴᱠᱟ ᱜᱮ ᱟᱨᱦᱚᱸ ᱫᱟᱜ ᱦᱤᱡᱩᱜᱼᱟ, ᱵᱟᱲᱟᱭᱟᱢ ᱥᱮ? ᱮᱱᱟ ᱛᱮᱦᱮᱧ ᱫᱚ ᱯᱟᱪᱮ ᱫᱟᱜ ᱦᱚᱸ ᱵᱟᱭ ᱦᱤᱡᱩᱜᱼᱟ, ᱨᱤᱢᱤᱞ ᱦᱚᱸ ᱵᱟᱭ ᱧᱮᱞᱚᱜ ᱠᱟᱱ ᱫᱚ, ᱚᱱᱠᱟ ᱥᱤᱛᱩᱝ ᱠᱟᱜᱼᱟᱭ ᱧᱮᱞᱮᱜᱼᱟᱢ, ᱫᱟᱜ ᱦᱚᱸ ᱵᱟᱭ ᱦᱤᱡᱩᱜᱼᱟ, ᱜᱚᱲᱚᱣᱟᱹᱧ ᱢᱮ ᱥᱮ᱾ ᱵᱟᱝᱟ, ᱤᱧ ᱫᱚ ᱵᱟᱹᱧ ᱪᱟᱞᱟᱜᱼᱟ᱾ ᱟᱨ ᱵᱟᱰᱟᱭ ᱜᱮᱭᱟᱢ ᱤᱧ ᱵᱟᱵᱟ ᱦᱚᱸ ᱛᱤᱱᱟᱹᱝ ᱮ ᱨᱟᱹᱜᱤᱭᱟ, ᱮᱜᱮᱨ ᱦᱟᱹᱥᱩᱣᱟᱹᱧᱟᱭ ᱦᱟᱸᱜ, ᱵᱟᱲᱟᱭᱟᱢ ᱥᱮ, ᱦᱩᱲᱩ ᱠᱚ ᱨᱟᱹᱱᱩ ᱠᱚ ᱡᱩᱫᱤ ᱫᱟᱹᱲ ᱵᱟᱹᱜᱤ ᱦᱚᱴᱚᱣᱟᱜ ᱛᱮ ᱟᱢᱤᱧ ᱜᱚᱲᱚᱣᱟᱢᱟ᱾ ᱮᱱᱟ ᱵᱟᱝᱠᱷᱟᱱ ᱱᱚᱣᱟ ᱫᱚ ᱦᱟᱹᱨ ᱦᱚᱴᱚ ᱠᱟᱜ ᱢᱮ ᱥᱮ, ᱟᱫᱚ ᱪᱟᱞᱟᱜ ᱟᱞᱟᱝ᱾ ᱚᱱᱛᱮ ᱛᱮᱦᱚᱸ ᱤᱧ ᱵᱟᱵᱟᱭ ᱮᱜᱮᱨᱤᱧ ᱫᱚ, ᱞᱟᱹᱭᱟ ᱦᱩᱲᱩ ᱠᱚᱫᱚ ᱟᱹᱣᱨᱤ ᱨᱚᱦᱚᱲᱚᱜ, ᱟᱢ ᱫᱚᱢ ᱦᱟᱹᱨ ᱥᱟᱢᱴᱟᱣ ᱠᱟᱜᱼᱟ᱾ ᱮᱱᱟ ᱜᱚᱲᱚᱣᱟᱹᱧ ᱢᱮ, ᱦᱤᱨᱳ ᱛᱤᱧ ᱧᱟᱯᱟᱢᱮ ᱞᱟᱹᱭ ᱟᱠᱟᱫᱤᱧ ᱛᱮ ᱜᱚᱲᱚ ᱦᱚᱪᱚᱭᱮᱫ ᱢᱮ, ᱚᱸᱰᱮ ᱫᱚ ᱵᱟᱢ ᱪᱟᱞᱟᱣ ᱜᱚᱫᱚᱜᱼᱟ᱾ ᱤᱧ ᱫᱚ ᱵᱟᱹᱧ ᱪᱟᱞᱟᱣ ᱫᱟᱲᱮᱭᱟᱜᱼᱟ ᱱᱟ, ᱡᱟᱦᱟᱱᱟᱜ ᱮᱢ ᱞᱟᱹᱭ ᱠᱮᱫ ᱟᱨ ᱵᱟᱢ ᱞᱟᱹᱭ ᱠᱮᱫ, ᱱᱚᱣᱟ ᱠᱚ ᱫᱟᱹᱲ ᱵᱟᱹᱜᱤ ᱦᱚᱴᱚ ᱠᱟᱛᱮ ᱵᱟᱹᱧ ᱪᱟᱞᱟᱜᱼᱟ, ᱟᱨ ᱤᱧ ᱵᱟᱵᱟ ᱮᱜᱮᱨᱤᱧᱟᱭ, ᱵᱟᱲᱟᱭᱟᱢ ᱥᱮ? ᱦᱳᱭ ᱱᱟ, ᱟᱞᱚᱢ ᱜᱚᱲᱚᱣᱟᱹᱧᱟ, ᱟᱢ ᱦᱚᱸ ᱱᱟ ᱡᱟᱦᱟᱸ ᱛᱤᱥ ᱦᱤᱞᱳᱜ ᱢᱤᱫ ᱵᱟᱝ ᱢᱤᱫ ᱫᱤᱱ ᱦᱤᱞᱳᱜ ᱮᱢ ᱜᱚᱲᱚ ᱦᱚᱪᱚᱧᱟ, ᱩᱱ ᱥᱚᱢᱚᱭ ᱱᱟ ᱤᱧ ᱦᱚᱸ ᱵᱟᱹᱧ ᱜᱚᱲᱚᱣᱟᱢᱟ᱾ ᱢᱤᱱᱟ, ᱢᱤᱱᱟ, ᱟᱸᱡᱚᱢ ᱞᱮᱜᱮ ᱱᱟ᱾ ᱪᱮᱫ ᱫᱚ ᱢᱤᱱᱟ ᱢᱤᱱᱟ ᱠᱟᱱᱟ? ᱜᱚᱲᱚ ᱢᱟ ᱵᱟᱢ ᱜᱚᱲᱚᱣᱟᱹᱧ ᱠᱟᱱᱟ, ᱟᱨ ᱦᱚᱸ ᱠᱷᱚᱱᱮᱢ ᱦᱚᱦᱚ ᱨᱩᱣᱟᱹᱲᱤᱧ ᱠᱟᱱᱟ᱾ ᱪᱮᱫ ᱠᱟᱛᱷᱟ ᱞᱟᱹᱭ ᱢᱮ? ᱟᱢ ᱦᱚᱸ ᱚᱱᱮ ᱚᱱᱠᱟᱢ ᱨᱟᱹᱜᱤᱜ ᱠᱟᱱᱟ ᱢᱟᱥᱮ᱾ ᱟᱫᱚ ᱵᱟᱹᱧ ᱨᱟᱹᱜᱤᱜᱼᱟ, ᱜᱚᱲᱚᱧ ᱞᱟᱹᱭᱟᱢ ᱠᱟᱱ ᱛᱟᱦᱮᱸᱫ, ᱵᱟᱢ ᱜᱚᱲᱚᱣᱟᱹᱧ ᱠᱟᱱᱟ, ᱟᱨ ᱛᱟᱭᱱᱚᱢ ᱥᱮᱱᱟᱜ ᱠᱷᱚᱱᱮᱢ ᱦᱚᱦᱚ ᱨᱩᱣᱟᱹᱲ ᱜᱚᱫᱤᱧ ᱠᱟᱱᱟ᱾ ᱦᱳᱭ, ᱛᱚᱵᱮ ᱟᱢᱮᱢ ᱞᱟᱹᱭᱮᱫ ᱠᱷᱟᱱᱤᱧ ᱜᱚᱲᱚᱣᱟᱢ ᱠᱟᱱᱟ, ᱮᱠᱷᱟᱱ ᱞᱚᱜᱚᱱ ᱞᱟᱝ ᱦᱮᱡ ᱨᱩᱣᱟᱹᱲᱚᱜᱼᱟ᱾ ᱦᱳᱭ, ᱜᱚᱲᱚᱣᱟᱹᱧᱟᱢ ᱛᱚ? ᱦᱳᱭ, ᱮᱛᱚ ᱞᱚᱜᱚᱱ ᱞᱟᱝ ᱦᱮᱡ ᱨᱩᱣᱟᱹᱲᱚᱜᱼᱟ, ᱟᱨᱦᱚᱸ ᱦᱩᱲᱩ ᱠᱚᱧ ᱛᱟᱥᱮ ᱦᱚᱴᱚ ᱠᱟᱜᱼᱟ᱾ ᱦᱳᱭ, ᱞᱚᱜᱚᱱ ᱜᱮᱞᱟᱝ ᱦᱮᱡ ᱨᱩᱣᱟᱹᱲᱚᱜᱼᱟ᱾ ᱦᱳᱭ, ᱛᱚᱵᱮ ᱠᱷᱟᱱ ᱪᱚᱞᱚ᱾ ᱪᱚᱞᱚ᱾ ᱟᱫᱚ ᱡᱩᱛᱟᱹ ᱠᱟᱹᱴᱤᱡ ᱦᱚᱨᱚᱜ ᱞᱮᱜᱮ ᱦᱟᱯᱮ᱾ ᱦᱳᱭ, ᱦᱚᱨᱚᱜ ᱢᱮ ᱟᱨ ᱠᱟᱹᱴᱤᱡ᱾ ᱭᱟ ᱢᱟ, ᱱᱩᱠᱩ ᱥᱤᱢ ᱢᱟ ᱱᱚᱣᱟ ᱦᱩᱲᱩ ᱢᱟᱠᱚ ᱯᱟᱥᱠᱟ ᱦᱤᱨᱤᱡ ᱪᱟᱵᱟ ᱠᱮᱫ ᱫᱚ᱾ ᱭᱟ, ᱦᱟᱯᱮ! ᱟᱨ ᱱᱩᱭ ᱥᱟᱞᱟ ᱰᱷᱤᱴᱟᱹ ᱥᱟᱺᱰᱤ ᱧᱮᱞᱮ ᱠᱟᱱᱟᱢ ᱥᱮ ᱩᱠᱩᱨᱤᱡ ᱮᱱᱮ ᱞᱟᱲᱟᱜ ᱠᱟᱱᱟ᱾ ᱟᱢ ᱥᱟᱞᱟ ᱥᱟᱺᱰᱤ ᱫᱚ ᱞᱟᱝ ᱮᱢᱟᱢ ᱠᱟᱱᱟ᱾ ᱦᱟᱯᱮ᱾ ᱟᱨ ᱱᱩᱭ ᱠᱩᱲᱤ ᱜᱤᱫᱽᱨᱟᱹ ᱡᱟᱦᱟᱱ ᱠᱟᱹᱢᱤᱢ ᱵᱷᱮᱡᱟᱭᱟ, ᱚᱠᱟ ᱦᱚᱸ ᱴᱷᱤᱠ ᱫᱚ ᱵᱟᱭ ᱠᱟᱹᱢᱤᱭᱟ᱾ ᱟᱨ ᱡᱩᱫᱤ ᱱᱟᱜ ᱦᱩᱲᱩᱭ ᱛᱟᱥᱮ ᱟᱠᱟᱫ ᱠᱷᱟᱱ ᱫᱚ ᱥᱤᱢ ᱫᱚ ᱦᱟᱱᱮ ᱡᱷᱚᱛᱚᱭ ᱯᱟᱥᱠᱟ ᱦᱤᱨᱤᱡ ᱪᱟᱵᱟ ᱦᱚᱪᱚ ᱠᱮᱫ ᱠᱚᱣᱟ᱾ ᱟᱨ ᱟᱡ ᱫᱚ ᱚᱠᱟ ᱟᱱᱮᱭᱟ? ᱥᱮ ᱡᱟᱹᱯᱤᱫ ᱠᱮᱜᱼᱟ? ᱦᱟᱯᱮ ᱥᱮᱧ ᱧᱮᱞ ᱞᱮᱜᱮ᱾ ᱵᱤᱴᱤ, ᱮ ᱵᱤᱴᱤ, ᱭᱟ ᱢᱟ, ᱚᱲᱟᱜ ᱨᱮᱦᱚᱸ ᱢᱟ ᱵᱟᱹᱱᱩᱜ ᱮᱭᱟ᱾ ᱱᱩᱭ ᱠᱩᱲᱤ ᱜᱤᱫᱽᱨᱟᱹ ᱫᱚ ᱚᱠᱟᱛᱮ ᱪᱟᱞᱟᱣ ᱮᱱᱟᱭ ᱭᱟ? ᱱᱟ ᱚᱲᱟᱜ ᱠᱚᱭ ᱡᱷᱤᱡ ᱦᱚᱴᱚ ᱟᱠᱟᱫ᱾ ᱟᱨ ᱡᱩᱫᱤ ᱡᱟᱦᱟᱸ ᱥᱮᱱ ᱮᱢ ᱪᱟᱞᱟᱣ ᱮᱱᱟ, ᱵᱟᱠᱷᱟᱱ ᱱᱚᱣᱟ ᱚᱲᱟᱜ ᱠᱚᱫᱚ ᱥᱤᱧ ᱦᱚᱴᱚ ᱠᱟᱜ ᱢᱮ, ᱦᱩᱲᱩ ᱠᱚᱫᱚ ᱦᱟᱹᱨ ᱦᱚᱴᱚ ᱠᱟᱜ ᱢᱮ, ᱚᱱᱟ ᱦᱚᱸ ᱵᱟᱝ, ᱪᱟᱞᱟᱣ ᱮᱱᱟ᱾ ᱟᱢ ᱠᱩᱲᱤ ᱜᱤᱫᱽᱨᱟᱹ ᱚᱠᱟ ᱥᱮᱱ ᱮᱢ ᱪᱟᱞᱟᱣ ᱠᱟᱱᱟ, ᱛᱮᱦᱮᱧ ᱦᱮᱡ ᱞᱮᱱ ᱢᱮ, ᱟᱢᱟᱜ ᱠᱟᱛᱷᱟ ᱫᱚᱞᱟᱝ ᱵᱩᱡᱷᱟᱹᱣ ᱠᱟᱜ ᱠᱟᱱ ᱛᱟᱢᱟ ᱱᱟ᱾ ᱮ ᱵᱟᱯᱤ, ᱭᱟ, ᱟᱢ ᱫᱚ ᱥᱟᱞᱟ ᱩᱱᱠᱤᱱ ᱛᱤᱱ ᱨᱮᱠᱤᱱ ᱦᱤᱡᱩᱜᱼᱟ? ᱤᱧ ᱫᱚ ᱩᱱᱠᱤᱱ ᱛᱤᱱ ᱨᱮᱠᱤᱱ ᱥᱮᱴᱮᱨᱚᱜᱼᱟ, ᱚᱱᱟ ᱠᱷᱟᱹᱛᱤᱨ ᱤᱧ ᱟᱠᱟ ᱯᱟᱠᱟ ᱪᱟᱵᱟᱭᱮᱱᱟ᱾ ᱟᱢ ᱫᱚ ᱦᱟᱱᱮ ᱫᱟᱨᱮ ᱨᱮᱢ ᱡᱟᱯᱟᱜ ᱟᱠᱟᱱ ᱛᱮ ᱰᱮᱴ ᱠᱟᱢ ᱛᱤᱸᱜᱩ ᱛᱷᱤᱨ ᱟᱠᱟᱱᱟ᱾ ᱭᱟ, ᱟᱢ ᱞᱟᱹᱭ ᱢᱮᱥᱮ, ᱦᱤᱡᱩᱜ ᱟᱹᱠᱤᱱ ᱥᱮ ᱵᱟᱝᱟ? ᱦᱮᱸ, ᱟᱨ ᱦᱤᱡᱩᱜ ᱟᱹᱠᱤᱱ ᱥᱮ ᱵᱟᱝᱟ? ᱟᱨ ᱤᱧ ᱞᱟᱹᱜᱤᱫ ᱟᱹᱜᱩ ᱛᱚᱨᱟᱭ ᱠᱟᱱᱟ ᱥᱮ ᱵᱟᱝᱟ? ᱡᱩᱫᱤ ᱵᱟᱭ ᱟᱹᱜᱩᱭ ᱠᱟᱱᱟ, ᱚᱱᱠᱟ ᱨᱩᱣᱟᱹᱲ ᱡᱚᱝ ᱤᱧ ᱫᱚ᱾ ᱭᱟ, ᱠᱟᱛᱷᱟ ᱠᱟᱹᱴᱤᱡ ᱟᱸᱡᱚᱢᱟ ᱢᱚᱱᱳᱡᱽ, ᱟᱢ ᱪᱮᱫᱟᱜ ᱱᱟᱜ ᱚᱱᱠᱟ ᱫᱚᱢ ᱟᱠᱟ ᱯᱟᱠᱟᱜ ᱠᱟᱱᱟ, ᱞᱟᱹᱭ ᱢᱮᱥᱮ? ᱭᱟ, ᱤᱧ ᱞᱟᱹᱭᱟᱫ ᱢᱮ ᱫᱚ, ᱩᱱᱤ ᱜᱚᱲᱚ ᱱᱟᱜ ᱟᱹᱜᱩ ᱛᱚᱨᱟᱭ ᱠᱟᱱᱟ ᱢᱤᱫᱴᱤᱡ, ᱟᱨ ᱦᱤᱡᱩᱜ ᱠᱟᱱ ᱜᱮᱭᱟ ᱠᱤᱱ᱾ ᱟᱢ ᱩᱱᱟᱹᱜ ᱴᱮᱱᱥᱚᱱ ᱟᱞᱚᱢ ᱦᱟᱛᱟᱣᱟ ᱥᱮ᱾ ᱪᱮᱫᱟᱜ ᱮᱢ ᱦᱟᱛᱟᱣᱟ ᱴᱮᱱᱥᱚᱱ ᱠᱷᱟᱹᱞᱤ ᱠᱷᱟᱹᱞᱤ ᱛᱮ? ᱴᱮᱱᱥᱚᱱ ᱵᱟᱹᱧ ᱦᱟᱛᱟᱣᱟ ᱵᱟ᱾ ᱦᱳᱭ᱾ ᱴᱷᱤᱠ ᱜᱮᱭᱟ ᱛᱚᱵᱮ, ᱴᱮᱱᱥᱚᱱ ᱵᱟᱹᱧ ᱦᱟᱛᱟᱣᱟ᱾ No, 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 no. ᱥᱩᱞᱩᱡ ᱠᱤᱱ ᱜᱚᱦᱚᱲ ᱛᱩᱞ ᱠᱮᱫ ᱛᱤᱧ ᱫᱚ᱾ ᱪᱷᱤ! ᱮ ᱢᱚᱱᱳᱡᱽ, ᱪᱤᱠᱟᱹᱜ ᱠᱟᱱᱟᱢ ᱭᱟ? ᱱᱟᱦᱟᱜ ᱮᱢ ᱪᱷᱩᱴᱟᱹᱣ ᱠᱟᱱᱟ, ᱱᱚᱣᱟ ᱫᱚ ᱪᱮᱫ ᱛᱟᱢ ᱱᱟᱦᱟᱜ? ᱚᱱᱟ ᱫᱚ ᱪᱮᱫ ᱛᱤᱧ? ᱭᱟ, ᱟᱢ ᱜᱮᱢ ᱚᱱᱠᱟᱭᱮᱫ ᱛᱟᱦᱮᱸᱫ ᱫᱚ᱾ ᱤᱧ ᱜᱤᱧ ᱚᱱᱠᱟᱭᱮᱫ ᱛᱟᱦᱮᱸᱫ? ᱟᱢᱮᱢ ᱞᱟᱹᱭ ᱠᱮᱜᱼᱟ ᱡᱮ ᱴᱮᱱᱥᱚᱱ ᱟᱞᱚᱢ ᱦᱟᱛᱟᱣᱟ, ᱨᱤᱠᱥ ᱟᱞᱚᱢ ᱦᱟᱛᱟᱣᱟ, ᱚᱱᱟ ᱠᱷᱟᱹᱛᱤᱨ ᱴᱮᱱᱥᱚᱱ ᱨᱤᱠᱥ ᱵᱟᱹᱧ ᱦᱟᱛᱟᱣ ᱞᱮᱜᱼᱟ᱾ ᱟᱫᱚ ᱟᱢᱤᱧ ᱧᱮᱞ ᱠᱮᱫ ᱢᱮᱭᱟ ᱡᱮ ᱟᱢ ᱫᱚ ᱴᱮᱱᱥᱚᱱ ᱨᱤᱠᱥ ᱵᱟᱢ ᱦᱟᱛᱟᱣᱮᱜᱼᱟ, ᱟᱹᱰᱤ ᱛᱷᱚᱱᱰᱟ ᱢᱩᱰ ᱨᱮ ᱢᱮᱱᱟᱜ ᱟᱠᱟᱫ ᱢᱮ, ᱚᱱᱟ ᱠᱷᱟᱹᱛᱤᱨ ᱟᱢ ᱞᱮᱠᱟ ᱤᱧ ᱦᱚᱸ ᱛᱷᱚᱱᱰᱟ ᱢᱩᱰ ᱨᱮ ᱛᱟᱦᱮᱸ ᱥᱟᱱᱟ ᱠᱤᱫᱤᱧ ᱛᱮ ᱚᱱᱠᱟᱧ ᱪᱮᱥᱴᱟ ᱞᱮᱜᱼᱟ᱾ ᱳ ᱦᱳ ᱦᱳ, ᱚᱱᱠᱟᱢ ᱪᱮᱥᱴᱟ ᱞᱮᱜᱼᱟ? ᱦᱳᱭ᱾ ᱳ ᱦᱳ, ᱴᱷᱤᱠ ᱜᱮᱭᱟ, ᱟᱢ ᱟᱞᱚᱢ ᱚᱱᱠᱟ ᱵᱟᱲᱟᱜᱼᱟ ᱥᱮ, ᱵᱩᱡᱷᱟᱹᱣ ᱠᱮᱜᱼᱟᱢ? ᱡᱟᱦᱟᱸᱭ ᱠᱚᱠᱚ ᱧᱮᱞ ᱮᱢᱟᱱ ᱢᱮᱭᱟ ᱵᱟᱠᱷᱟᱱ ᱫᱚ ᱞᱟᱹᱭᱟ ᱠᱚ ᱱᱩᱭ ᱫᱚ ᱯᱟᱜᱽᱞᱟ ᱟᱠᱟᱱᱟ ᱥᱮ ᱪᱤᱠᱟᱹ ᱟᱠᱟᱱᱟ᱾ ᱯᱟᱜᱽᱞᱟ ᱫᱚ, ᱭᱟ, ᱯᱟᱜᱽᱞᱟ ᱫᱚ ᱵᱟᱹᱧ ᱯᱟᱜᱽᱞᱟ ᱟᱠᱟᱱᱟ᱾ ᱢᱟᱱᱮ, ᱚᱱᱟ ᱠᱟᱛᱷᱟᱧ ᱪᱤᱱᱛᱟᱹᱭᱮᱫᱼᱟ ᱡᱮ ᱟᱹᱜᱩ ᱛᱚᱨᱟᱭ ᱠᱟᱱᱟ ᱥᱮ ᱵᱟᱝᱟ, ᱚᱱᱟ ᱠᱟᱛᱷᱟ ᱩᱭᱦᱟᱹᱨ ᱛᱮ ᱵᱚᱦᱚᱜ ᱠᱟᱹᱡ ᱜᱚᱨᱚᱢ ᱟᱠᱟᱱᱟ ᱥᱮ᱾ ᱞᱟᱹᱭᱟᱫ ᱢᱮ ᱫᱚ ᱩᱱᱤ ᱟᱹᱜᱩ ᱛᱚᱨᱟᱭ ᱠᱟᱱᱟ ᱱᱟᱦᱟᱜ ᱡᱚᱴᱟᱣ ᱛᱟᱭ᱾ ᱳᱦᱳ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱟᱹᱜᱩ ᱛᱚᱨᱟᱭ ᱠᱟᱱᱟ, ᱤᱧ ᱫᱚ ᱵᱟᱹᱧ ᱧᱮᱞᱮᱭᱟ, ᱢᱮᱱᱠᱷᱟᱱ ᱫᱚ ᱵᱚᱦᱚᱜ ᱵᱟᱝ ᱛᱷᱚᱱᱰᱟᱜ ᱛᱤᱧᱟᱹ᱾ ᱤᱧ ᱛᱤᱨᱮᱧ ᱧᱮᱞᱮᱭᱟ, ᱚᱱᱟᱜᱮ ᱛᱤᱨ ᱨᱮᱠᱤᱱ ᱦᱤᱡᱩᱜᱼᱟ ᱭᱟ᱾ ᱵᱟᱵᱟ, ᱦᱮᱡ ᱜᱚᱫᱚᱜ ᱠᱟᱱᱟ ᱠᱤᱱ ᱱᱟᱦᱟᱜ ᱯᱟᱪᱮ ᱱᱟᱦᱟᱜ᱾ ᱟᱨᱦᱚᱸ ᱛᱤᱱᱟᱹᱜ ᱥᱟᱺᱜᱤᱧ ᱛᱮ? ᱮᱱᱟ ᱡᱟᱹᱥᱛᱤ ᱫᱚ ᱵᱟᱭ ᱥᱟᱺᱜᱤᱧᱟ, ᱥᱮᱴᱮᱨᱚᱜ ᱠᱟᱱᱟ ᱞᱟᱝ ᱟᱨ᱾ ᱦᱮᱴᱷᱟ, ᱭᱟ, ᱤᱧ ᱫᱚ ᱤᱧ ᱞᱟᱹᱭᱮᱫ ᱪᱮᱫ ᱪᱚ ᱚᱠᱚᱭ ᱪᱚᱠᱚ ᱫᱷᱩᱱᱟᱹᱣ ᱠᱤᱫᱤᱧᱟ᱾ ᱥᱟᱲᱟ, ᱭᱟ, ᱤᱧ ᱜᱤᱧ ᱞᱟᱹᱣᱴᱟᱹᱭᱮᱱᱟ ᱵᱟ᱾ ᱥᱟᱲᱟ, ᱭᱟ, ᱢᱟ ᱛᱤᱱ ᱨᱮᱠᱤᱱ ᱦᱤᱡᱩᱜᱼᱟ? ᱥᱟᱲᱟ, ᱤᱧ ᱫᱚ ᱱᱚᱰᱮ ᱛᱟᱺᱜᱤ ᱛᱟᱺᱜᱤ ᱛᱮᱧ ᱟᱹᱲᱤᱥ ᱪᱟᱵᱟᱭᱮᱱᱟ᱾ ᱟᱨ ᱱᱚᱛᱮ ᱟᱹᱰᱤ ᱦᱤᱸᱥᱤᱫ ᱦᱤᱸᱥᱤᱫ ᱮ ᱦᱚᱭᱮᱫ ᱫᱚ᱾ ᱱᱚᱣᱟ ᱦᱤᱸᱥᱤᱫ ᱦᱚᱭ ᱛᱮ ᱯᱩᱨᱟᱹᱧ ᱡᱟᱹᱯᱤᱫ ᱩᱛᱟᱹᱨ ᱜᱚᱫ ᱠᱮᱜᱼᱟ᱾ ᱩᱱᱤ ᱵᱟᱹᱯᱤ ᱦᱚᱸ ᱚᱱᱟ ᱦᱤᱸᱥᱤᱫ ᱦᱚᱭ ᱛᱮ ᱡᱟᱹᱯᱤᱫ ᱟᱱᱟᱭ᱾ ᱤᱧᱤᱧ ᱞᱟᱹᱭᱮᱫᱼᱟ ᱪᱮᱫ ᱪᱚ ᱤᱧ ᱮᱠᱞᱟ ᱜᱤᱧ ᱫᱩᱫᱲᱩᱢ ᱡᱚᱝ ᱠᱟᱱᱟ᱾ ᱢᱟ, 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 ᱡᱟᱹᱯᱤᱫ ᱡᱚᱝᱟᱜ ᱢᱮ, ᱢᱟ᱾ ᱡᱟᱦᱟᱸᱧ ᱯᱚᱨᱚᱵᱽ ᱠᱮᱜᱼᱟ, ᱱᱩᱭ ᱵᱟᱹᱯᱤ ᱫᱚ ᱱᱚᱰᱮ ᱫᱚ ᱡᱟᱹᱯᱤᱫ ᱜᱮ ᱟᱹᱜᱩ ᱟᱠᱟᱫ ᱞᱤᱧᱟᱭ, ᱧᱟᱯᱟᱢᱚᱜ ᱫᱚ ᱵᱟᱝᱟ ᱭᱟ᱾ ᱛᱤᱱ ᱨᱮᱠᱤᱱ ᱦᱤᱡᱩᱜ ᱠᱟᱱᱟ, ᱟᱨ ᱡᱩᱫᱤ ᱵᱟᱹᱠᱤᱱ ᱦᱤᱡᱩᱜᱼᱟ, ᱢᱮᱱᱠᱷᱟᱱ ᱫᱚ ᱛᱮᱦᱮᱧ ᱫᱚ ᱱᱟᱜ ᱵᱟᱹᱯᱤ ᱫᱚ ᱟᱹᱰᱤ ᱡᱳᱨ ᱨᱚᱦᱮᱫ ᱟᱸᱡᱚᱢᱟ ᱤᱧ ᱴᱷᱮᱱ ᱠᱷᱚᱱ ᱫᱚ᱾ ᱳ ᱵᱟᱵᱟ ᱨᱮ, ᱟᱹᱰᱤ ᱢᱩᱞᱩᱡ ᱮ ᱠᱤᱱ ᱞᱟᱸᱫᱟ ᱟᱹᱫᱤᱧ ᱫᱚ᱾ ᱱᱩᱭ ᱥᱟᱞᱟ ᱵᱟᱹᱯᱤ ᱫᱚ ᱡᱟᱹᱯᱤᱫ ᱟᱠᱟᱫ ᱜᱮᱭᱟ᱾ ᱭᱟ ᱠᱤᱱ ᱦᱮᱡ ᱦᱩᱭᱮᱱ ᱫᱚ, ᱵᱮᱨᱮᱫ ᱢᱮ᱾ ᱵᱟᱯᱮ, ᱮ ᱵᱟᱯᱮ, ᱭᱟ, ᱵᱮᱨᱮᱫ ᱢᱮ, ᱵᱮᱨᱮᱫ ᱢᱮ᱾ ᱭᱟ, ᱠᱤᱱ ᱦᱮᱡ ᱮᱱ ᱫᱚ᱾ ᱟᱢ ᱥᱟᱞᱟ ᱫᱚ ᱚᱠᱚᱭ ᱫᱟᱹᱲ ᱵᱟᱲᱟ ᱛᱮ ᱵᱷᱮᱡᱟᱭᱮᱫ ᱢᱮᱭᱟ, ᱜᱚᱡ ᱠᱮᱫᱮᱭᱟ᱾ ᱵᱟᱵᱟᱨᱮ, ᱵᱟᱵᱟᱨᱮ᱾ ᱟᱭᱳ᱾ ᱭᱟ, ᱭᱟ, ᱵᱮᱨᱮᱫ ᱵᱮᱨᱮᱫ ᱤᱧ ᱢᱮ᱾ ᱞᱚᱜᱚᱱ ᱵᱮᱨᱮᱫ᱾ ᱵᱮᱨᱮᱫ ᱤᱧ ᱢᱮ᱾ ᱵᱮᱨᱮᱫ, ᱵᱮᱨᱮᱫ᱾ Oh, no, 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 no. ᱭᱟ, ᱚᱠᱟᱨᱮᱢ ᱜᱚᱦᱚᱲ ᱠᱟᱫᱤᱧᱟ ᱞᱟᱹᱭ ᱢᱮᱥᱮ? ᱟᱭᱟ, ᱢᱟᱥᱮ, ᱟᱹᱞᱤᱧ ᱫᱚ ᱮᱱᱟᱱ ᱨᱮ ᱦᱮᱡ ᱠᱟᱛᱮ ᱞᱤᱧ ᱛᱟᱺᱜᱤ ᱟᱠᱟᱫ ᱵᱤᱱᱟ᱾ ᱟᱫᱚ ᱟᱹᱵᱤᱱ ᱢᱟ ᱞᱚᱜᱚᱱ ᱫᱷᱟᱨᱟ ᱜᱮ ᱵᱟᱹᱵᱤᱱ ᱦᱮᱡ ᱜᱚᱫᱚᱜ ᱠᱟᱱ ᱫᱚ᱾ ᱞᱚᱜᱚᱱ ᱞᱚᱜᱚᱱ ᱵᱤᱱ ᱦᱤᱡᱩᱜᱼᱟ ᱥᱮ᱾ ᱢᱟᱥᱮ, ᱟᱹᱞᱤᱧ ᱛᱟᱺᱜᱤ ᱛᱟᱺᱜᱤ ᱛᱮᱞᱤᱧ ᱟᱹᱲᱤᱥ ᱮᱱᱟ᱾ ᱥᱮ ᱪᱮᱫ ᱮᱢ ᱞᱟᱹᱭᱮᱫᱼᱟ? ᱦᱳᱭ, ᱦᱳᱭ᱾ ᱚ ᱦᱚᱸ᱾ ᱦᱮᱸ, ᱥᱩᱢᱤ ᱴᱷᱮᱱᱮᱢ ᱪᱟᱞᱟᱣ ᱞᱮᱱᱟ ᱵᱟ? ᱦᱳᱭ᱾ ᱚ ᱦᱚᱸ᱾ ᱚ, ᱴᱷᱤᱠ ᱜᱮᱭᱟ, ᱱᱤᱛᱚᱜ ᱥᱮᱴᱮᱨ ᱮᱱᱟ ᱵᱤᱱ᱾ ᱱᱤᱛᱚᱜ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ, ᱵᱟᱰᱟᱭ ᱠᱮᱜᱼᱟᱢ? ᱟᱹᱰᱤ ᱨᱟᱹᱥᱠᱟᱹᱧ ᱵᱩᱡᱷᱟᱹᱣᱮᱫᱼᱟ᱾ ᱡᱟᱭᱦᱳᱠ, ᱩᱱᱟᱹᱜ ᱫᱤᱱ ᱠᱷᱚᱱᱤᱧ ᱵᱷᱟᱹᱵᱤᱭᱮᱫ ᱛᱟᱦᱮᱸᱫ ᱛᱤᱥᱚᱜ ᱞᱟᱝ ᱧᱟᱯᱟᱢᱟ, ᱛᱤᱥᱚᱜ ᱵᱟᱞᱟᱝ ᱧᱟᱯᱟᱢᱟ, ᱢᱮᱱᱠᱷᱟᱱ ᱛᱮᱦᱮᱧ ᱚᱱᱟ ᱫᱤᱱ ᱥᱮᱴᱮᱨ ᱩᱛᱟᱹᱨ ᱮᱱᱟ ᱟᱨ ᱱᱚᱜᱼᱚᱭ ᱞᱟᱝ ᱧᱟᱯᱟᱢ ᱩᱛᱟᱹᱨ ᱟᱠᱟᱱᱟ, ᱵᱟᱥᱮ? ᱦᱳᱭ, ᱦᱳᱭ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱮ ᱢᱚᱱᱳᱡᱽ, ᱪᱮᱫ ᱱᱟ ᱛᱤᱸᱜᱩ ᱠᱟᱛᱮ ᱚᱱᱠᱟ ᱫᱚᱢ ᱠᱚᱭᱚᱜ ᱮ ᱠᱟᱱᱟ, ᱞᱟᱹᱭ ᱢᱮᱥᱮ? ᱭᱟ, ᱱᱚᱜᱼᱚᱭ ᱟᱹᱞᱤᱧ ᱩᱱᱟᱹᱜ ᱫᱤᱱ ᱯᱚᱨ ᱞᱤᱧ ᱧᱟᱯᱟᱢ ᱟᱠᱟᱱᱟ᱾ ᱭᱟ, ᱠᱟᱹᱴᱤᱡ ᱪᱩᱞᱩᱝ ᱥᱟᱭᱤᱰ ᱧᱚᱜᱚᱜ ᱵᱤᱱ, ᱠᱟᱹᱴᱤᱡ ᱥᱩᱠ ᱫᱩᱠ ᱠᱟᱹᱴᱤᱡ ᱞᱤᱧ ᱨᱚᱯᱚᱲ ᱧᱚᱜᱚᱜᱼᱟ ᱟᱨ ᱠᱟᱹᱴᱤᱡ᱾ ᱥᱩᱠ ᱫᱩᱠ ᱵᱤᱱ ᱨᱚᱯᱚᱲᱟ? ᱭᱟ, ᱡᱩᱫᱤ ᱵᱤᱱ ᱨᱚᱯᱚᱲᱟ, ᱢᱮᱱᱠᱷᱟᱱ ᱫᱚ ᱟᱫᱚ ᱟᱹᱵᱤᱱ ᱪᱟᱞᱟᱜ ᱛᱮ ᱨᱚᱯᱚᱲ ᱵᱤᱱ᱾ ᱟᱹᱞᱤᱧ ᱞᱤᱧ ᱨᱚᱯᱚᱲᱟ? ᱭᱟ, ᱟᱹᱵᱤᱱ ᱜᱚᱲᱚ ᱵᱤᱱ ᱦᱮᱡ ᱟᱠᱟᱱᱟ, ᱜᱚᱲᱚ ᱵᱤᱱ ᱦᱮᱡ ᱟᱠᱟᱱᱟ ᱢᱟᱱᱮ ᱟᱹᱵᱤᱱ, ᱟᱹᱞᱤᱧ ᱪᱮᱫ ᱠᱟᱛᱷᱟ ᱞᱤᱧ ᱞᱟᱹᱭ ᱟᱹᱵᱤᱱᱟ ᱚᱱᱟ ᱵᱤᱱ ᱟᱸᱡᱚᱢᱟ ᱥᱮ? ᱥᱟᱭᱤᱰ ᱞᱤᱧ ᱞᱟᱹᱭ ᱟᱹᱵᱤᱱ ᱠᱟᱱᱟ, ᱥᱟᱭᱤᱰ ᱪᱟᱞᱟᱜ ᱵᱤᱱ ᱦᱟᱱᱛᱮ᱾ ᱚ, ᱥᱟᱭᱤᱰᱚᱜᱼᱟ ᱞᱤᱧ ᱵᱟ? ᱦᱳᱭ᱾ ᱴᱷᱤᱠ ᱜᱮᱭᱟ, ᱛᱚᱵᱮ ᱞᱤᱧ ᱥᱟᱭᱤᱰᱚᱜᱼᱟ᱾ ᱦᱳᱭ, ᱫᱩ, ᱫᱩ, ᱫᱩ᱾ ᱪᱚᱞ, ᱪᱚᱞ, ᱟᱞᱟᱝ ᱫᱚ ᱪᱚᱞ, ᱥᱟᱭᱤᱰ ᱞᱮᱱ ᱜᱮ᱾ ᱚᱠᱚᱭᱮᱢ ᱤᱫᱤᱭᱮ ᱠᱟᱱᱟ ᱞᱟᱹᱭ ᱢᱮᱥᱮ? ᱮ ᱢᱚᱱᱳᱡᱽ, ᱭᱟ, ᱦᱟᱹᱲᱩᱵ ᱯᱚᱪᱚᱨ ᱠᱮᱫ ᱫᱚᱢ, ᱟᱲᱟᱜ ᱮ ᱢᱮ, ᱟᱲᱟᱜ ᱮ ᱢᱮ, ᱦᱟᱹᱲᱩᱵ ᱯᱚᱪᱚᱨ ᱠᱮᱫ ᱫᱚᱢ᱾ ᱮ ᱵᱟᱹᱵᱩ, ᱟᱢ ᱫᱚ ᱠᱟᱛᱷᱟ ᱟᱸᱡᱚᱢ ᱞᱮᱢᱮ ᱥᱮ᱾ ᱪᱮᱫ? ᱩᱱᱠᱤᱱ ᱫᱚ ᱟᱞᱚᱢ ᱰᱤᱥᱴᱟᱵ ᱠᱤᱱᱟ, ᱛᱟᱦᱮᱸ ᱦᱚᱪᱚ ᱠᱤᱱ᱾ ᱚᱦᱚ, ᱱᱩᱠᱤᱱ ᱫᱚ ᱱᱤᱛᱚᱜ ᱫᱚ ᱯᱩᱨᱟᱹ ᱨᱳᱢᱟᱱᱴᱤᱠ ᱢᱩᱰ ᱨᱮ ᱢᱮᱱᱟᱜ ᱟᱠᱟᱫ ᱠᱤᱱᱟ ᱵᱟ᱾ ᱚᱦᱚ, ᱚ, ᱴᱷᱤᱠ ᱜᱮᱭᱟ ᱛᱚᱵᱮ᱾ ᱢᱟ ᱛᱚᱵᱮ ᱟᱹᱵᱤᱱ ᱠᱚᱱᱴᱤᱱᱤᱭᱩ ᱵᱤᱱ, ᱠᱚᱱᱴᱤᱱᱤᱭᱩ ᱵᱤᱱ᱾ ᱟᱞᱟᱝ ᱜᱮ ᱫᱮᱞᱟ ᱞᱟᱝ ᱥᱟᱭᱤᱰ ᱞᱮᱱ ᱜᱮ᱾ ᱪᱚᱞᱚ ᱟᱞᱟᱝ ᱫᱚ᱾ ᱦᱳᱭ᱾ ᱱᱩᱠᱩ ᱠᱚᱲᱟ ᱠᱩᱲᱤ ᱪᱮᱫ ᱮᱢ ᱢᱮᱛᱟ ᱠᱚᱣᱟ? ᱜᱚᱴᱟ ᱞᱟᱴᱟ ᱮᱸᱜᱟᱛᱮ ᱟᱠᱚ ᱜᱮᱠᱚ ᱰᱷᱟᱞ ᱟᱹᱪᱩᱨᱚᱜ ᱠᱟᱱᱟ᱾ ᱥᱩᱠ ᱛᱮᱜᱮ ᱵᱟᱠᱚ ᱴᱟᱺᱰᱤ ᱦᱚᱪᱚ ᱟᱢᱟ᱾ ᱚᱠᱟ ᱨᱮᱜᱮᱢ ᱪᱟᱞᱟᱜ, ᱟᱠᱚ ᱜᱮ ᱚᱸᱰᱮ ᱜᱮ ᱜᱚᱴᱟ ᱠᱚ ᱰᱷᱟᱞ ᱟᱹᱪᱩᱨᱚᱜᱼᱟ᱾ ᱛᱚᱵᱮ ᱱᱩᱠᱩ ᱫᱚ ᱚᱠᱚᱭ ᱠᱚᱨᱮᱱ ᱜᱤᱫᱽᱨᱟᱹ ᱠᱟᱱᱟ ᱠᱚ? ᱟᱪᱪᱷᱟ, ᱟᱠᱚᱨᱮᱱ ᱮᱸᱜᱟᱛ ᱟᱯᱟᱛ ᱠᱚᱫᱚ ᱠᱚ ᱢᱟᱱᱟᱣᱮᱫ ᱠᱚᱣᱟ ᱥᱮ ᱵᱟᱝᱟ ᱭᱟ, ᱦᱮᱸ? ᱢᱤᱫᱴᱟᱝ ᱜᱤᱫᱽᱨᱟᱹ ᱚᱡᱮᱜᱼᱟ, ᱩᱱᱤ ᱢᱤᱫᱴᱟᱝ ᱵᱮᱥ ᱦᱚᱨ ᱛᱮ ᱵᱟᱢ ᱟᱹᱜᱩ ᱫᱟᱲᱮᱭᱟᱭᱟ᱾ ᱤᱧ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱡᱩᱜᱽ ᱜᱮ ᱵᱚᱫᱚᱞᱚᱜ ᱠᱟᱱᱟ ᱥᱮ ᱡᱩᱣᱟᱹᱱ ᱜᱮᱠᱚ ᱞᱚᱜᱚᱱᱚᱜ ᱠᱟᱱᱟ? ᱚᱠᱚᱭ ᱨᱮᱱ ᱜᱤᱫᱽᱨᱟᱹ ᱠᱚ ᱛᱟᱨ ᱠᱚ ᱱᱚᱝᱠᱟ ᱛᱟᱨ ᱠᱚ ᱢᱟᱱᱟ ᱵᱟᱲᱟᱭᱮᱫ ᱠᱚᱣᱟ ᱥᱮ ᱛᱟᱨ ᱵᱟᱝᱟ? ᱜᱚᱴᱟ ᱜᱮ ᱟᱠᱚ ᱜᱮᱠᱚ ᱰᱷᱟᱞ ᱵᱟᱲᱟᱜᱼᱟ, ᱜᱚᱴᱟ ᱜᱮ ᱧᱮᱞ ᱵᱟᱲᱟ ᱠᱚᱢᱮ᱾ ᱢᱤᱫᱴᱮᱱ ᱥᱩᱠ ᱛᱮ ᱵᱟᱢ ᱴᱟᱺᱰᱤ ᱫᱟᱲᱮᱭᱟᱜᱼᱟ᱾ ᱦᱟᱯᱮ, ᱡᱟᱦᱟᱸ ᱠᱟᱱ ᱜᱮ, ᱞᱚ ᱦᱮᱱ ᱵᱟᱝ ᱴᱷᱩ ᱦᱮᱱ, ᱟᱠᱚ ᱟᱠᱚᱣᱟᱜ ᱦᱚᱨ ᱠᱚ ᱪᱟᱞᱟᱣ ᱦᱚᱪᱚ, ᱤᱧ ᱦᱟᱯᱮ ᱦᱟᱱᱛᱮ ᱨᱤᱧ ᱪᱟᱞᱟᱣ ᱠᱟᱛᱮ ᱤᱧ ᱴᱟᱺᱰᱤᱭᱟᱱ ᱞᱮᱜᱮ᱾ ᱞᱟᱡᱟᱣ ᱜᱮ ᱢᱤᱫᱴᱟᱝ ᱵᱟᱠᱚ ᱵᱩᱡᱷᱟᱹᱣᱟ᱾ ᱮ ᱢᱚᱱᱳᱡᱽ, ᱤᱧ ᱫᱚ ᱤᱫᱤᱭᱤᱧ ᱢᱮ ᱞᱚᱜᱚᱱ᱾ ᱤᱫᱤ ᱢᱮ? ᱦᱳᱭ, ᱤᱫᱤᱭᱤᱧ ᱢᱮ᱾ ᱚᱠᱟᱛᱮᱧ ᱤᱫᱤ ᱢᱮᱭᱟ? ᱡᱟᱦᱟᱸ ᱥᱮᱱ ᱜᱮ᱾ ᱡᱟᱦᱟᱸ ᱥᱮᱱ ᱜᱮ ᱤᱫᱤᱭᱮᱭᱟ᱾ ᱭᱟ, ᱱᱩᱭ ᱢᱟᱭᱟ ᱯᱩᱨᱟᱹ ᱥᱤᱫᱷᱟᱹ ᱦᱟᱱᱛᱮ ᱪᱟᱞᱟᱜ ᱠᱟᱛᱷᱟᱭ ᱞᱟᱹᱭ ᱤᱫᱤᱭᱟ᱾ ᱡᱟᱦᱟᱸᱧ ᱯᱚᱨᱚᱠᱮᱭᱟ, ᱱᱩᱭ ᱫᱚ ᱯᱩᱨᱟᱹ ᱨᱟᱹᱥᱠᱟᱹ ᱪᱟᱵᱟ ᱟᱠᱟᱱᱟ᱾ ᱟᱨ ᱪᱤᱠᱟᱹ ᱵᱟᱭ ᱨᱟᱹᱥᱠᱟᱹᱜᱼᱟ ᱭᱟ? ᱠᱚᱲᱟ ᱦᱚᱸᱧ ᱠᱚᱰᱨᱟ ᱠᱮᱫᱚ, ᱢᱤᱫ ᱫᱷᱟᱣ ᱨᱮᱜᱮ ᱨᱟᱹᱥᱠᱟᱹ ᱦᱚᱪᱚ ᱠᱮᱫᱮᱭᱟ᱾ ᱦᱟᱯᱮ, ᱟᱡ ᱡᱚᱠᱷᱚᱱᱮ ᱨᱟᱹᱥᱠᱟᱹ ᱟᱠᱟᱱᱟ, ᱤᱱᱟᱹ ᱨᱟᱹᱥᱠᱟᱹ ᱨᱮᱜᱮ ᱤᱧ ᱦᱚᱸᱧ ᱨᱟᱹᱥᱠᱟᱹᱜᱼᱟ᱾ ᱤᱱᱟᱹ ᱠᱷᱟᱱ ᱫᱚ ᱵᱟᱱᱟ ᱦᱚᱲ ᱢᱮᱥᱟ ᱠᱟᱛᱮ ᱞᱮ ᱨᱟᱹᱥᱠᱟᱹ ᱜᱚᱫ ᱠᱟᱜᱼᱟ᱾ ᱟᱹᱰᱤ ᱠᱚᱰᱨᱟᱭ ᱫᱚᱞᱮ ᱤᱧ ᱭᱟ᱾ ᱦᱟᱯᱮ, ᱟᱫᱚᱧ ᱤᱫᱤ ᱩᱛᱟᱹᱨ ᱞᱮᱜᱮ, ᱟᱨ ᱵᱟᱝᱠᱷᱟᱱ ᱵᱟᱭ ᱜᱟᱱᱚᱜᱼᱟ᱾ ᱮ ᱥᱩᱢᱤ, ᱦᱚᱸ᱾ ᱟᱫᱚ ᱡᱚᱠᱷᱚᱱ ᱟᱢᱮᱢ ᱞᱟᱹᱭᱟ ᱦᱟᱱᱛᱮ ᱞᱟᱝ ᱪᱟᱞᱟᱜᱼᱟ, ᱦᱳᱭ ᱛᱚᱵᱮ ᱪᱚᱞᱚ ᱞᱟᱝ ᱪᱚ, ᱪᱚ ᱦᱤᱡᱩᱜ ᱢᱮ᱾ ᱵᱟᱲᱟᱭ ᱠᱮᱜᱼᱟᱢ? ᱦᱚᱸ᱾ ᱛᱮᱦᱮᱧ ᱢᱟ ᱟᱫᱚ ᱚᱱᱮ ᱚᱱᱠᱟ ᱦᱩᱭᱱᱟ᱾ ᱟᱫᱚ ᱱᱟᱜ ᱱᱮᱠᱥᱴ ᱧᱮᱞ ᱢᱮ ᱛᱤᱥᱮᱢ ᱯᱷᱟᱸᱠᱟᱜ ᱠᱟᱱᱟ ᱛᱤᱥ ᱵᱟᱝᱟ᱾ ᱟᱫᱚ ᱱᱟᱜ ᱩᱱ ᱡᱚᱠᱷᱚᱱ ᱟᱨ ᱫᱩᱥᱨᱟ ᱟᱨᱦᱚᱸ ᱧᱟᱯᱟᱢ ᱦᱩᱭᱩᱜᱼᱟ, ᱦᱳᱭ᱾ ᱦᱳᱭ, ᱛᱚᱵᱮ ᱦᱳᱭ᱾ ᱞᱟᱹᱭ ᱟᱢᱟᱹᱧ ᱱᱟᱜ ᱦᱮᱞᱟ᱾ ᱦᱳᱭ, ᱞᱟᱹᱭᱟᱹᱧ ᱛᱟᱞᱟᱝ ᱢᱮ ᱱᱟᱜ᱾ ᱭᱟ ᱢᱟ, ᱩᱱᱠᱤᱱ ᱫᱚᱠᱚ ᱚᱠᱟ ᱥᱮᱱ ᱠᱤᱱ ᱪᱟᱞᱟᱣ ᱜᱚᱫ ᱮᱱᱟ? ᱦᱮᱸ? ᱚᱠᱟᱭᱮᱱᱟ ᱠᱤᱱ? ᱱᱚᱰᱮ ᱜᱮᱠᱤᱱ ᱛᱟᱦᱮᱸ ᱞᱮᱱ ᱫᱚ᱾ ᱞᱮᱴᱚᱜ ᱠᱟᱱᱟᱞᱤᱧ, ᱪᱚᱞᱚ ᱵᱟᱝᱠᱷᱟᱱ ᱯᱟᱱᱛᱮ ᱠᱤᱱᱟᱞᱟᱝ᱾ ᱯᱟᱱᱛᱮ ᱠᱤᱱᱟᱞᱟᱝ? ᱭᱟ ᱧᱮᱞ ᱢᱮ, ᱭᱟ ᱯᱟᱱᱛᱮ ᱢᱟᱞᱟᱝ ᱯᱟᱱᱛᱮ ᱠᱤᱱᱟ, ᱚᱠᱟ ᱞᱟᱴᱟ ᱨᱮᱞᱟᱝ ᱯᱟᱱᱛᱮ ᱠᱤᱱᱟ ᱞᱟᱹᱭ ᱢᱮᱥᱮ? ᱩᱱᱟᱹᱜ ᱜᱟᱱ ᱞᱟᱴᱟ ᱢᱮᱱᱟᱜᱼᱟ ᱱᱚᱰᱮ ᱢᱟ᱾ ᱦᱮᱸ? ᱟᱫᱚ ᱞᱮᱴᱚᱜ ᱠᱟᱱ ᱫᱚ ᱚᱱᱛᱮ ᱦᱚᱸ᱾ ᱪᱚᱞᱚ ᱡᱟᱦᱟᱸ ᱨᱮᱜᱮ ᱞᱟᱝ ᱯᱟᱱᱛᱮ ᱠᱤᱱᱟ, ᱧᱟᱢ ᱠᱤᱱ ᱜᱮᱭᱟᱞᱟᱝ ᱦᱟᱸᱜ ᱯᱟᱪᱮᱫ᱾ ᱧᱟᱢ ᱠᱤᱱᱟᱞᱟᱝ ᱵᱟ᱾ ᱦᱳᱭ ᱞᱟᱝ ᱯᱟᱱᱛᱮ ᱠᱤᱱᱟ᱾ ᱯᱟᱪᱮ ᱱᱟᱜ ᱠᱷᱟᱯᱟ ᱠᱚᱯᱮ ᱨᱚᱯᱚᱲ ᱠᱚᱞᱟᱝ ᱟᱸᱡᱚᱢ ᱠᱤᱱᱟ ᱵᱟᱥᱮ᱾ ᱦᱳᱭ, ᱦᱳᱭ᱾ ᱫᱮᱞᱟ, ᱫᱮᱞᱟ᱾ ᱚᱱᱛᱮ ᱞᱟᱴᱟ ᱞᱟᱴᱟ ᱛᱮᱜᱮ ᱞᱟᱝ ᱯᱟᱱᱛᱮ ᱤᱫᱤ ᱠᱤᱱᱟ᱾ ᱮ ᱢᱚᱱᱳᱡᱽ, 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 ᱠᱟᱛᱷᱟ ᱠᱟᱹᱴᱤᱡ ᱟᱸᱡᱚᱢ ᱢᱮ᱾ ᱭᱟ, ᱠᱟᱛᱷᱟ ᱠᱟᱹᱴᱤᱡ ᱟᱸᱡᱚᱢ ᱢᱮ᱾ ᱢᱟᱥᱮ, ᱟᱹᱵᱤᱱ ᱜᱮ ᱜᱚᱴᱟ ᱞᱤᱧ ᱜᱩᱲ ᱜᱩᱲ ᱞᱤᱧ ᱯᱟᱱᱛᱮᱭᱮᱫ ᱵᱤᱱ ᱫᱚ, ᱯᱟᱱᱛᱮ ᱯᱟᱱᱛᱮ ᱛᱮᱞᱤᱧ ᱞᱟᱸᱜᱟ ᱪᱟᱵᱟᱭᱮᱱᱟ᱾ ᱵᱟᱯᱤ, ᱵᱟᱯᱤ, ᱡᱟᱦᱟᱱᱟᱜ ᱜᱮᱢ ᱞᱟᱹᱭ ᱠᱮᱫ, ᱢᱟᱱᱮ, ᱟᱨ ᱢᱤᱫ ᱰᱚᱸᱰᱮᱠ ᱵᱟᱲᱟᱭ ᱠᱮᱜ ᱟᱢ, ᱪᱤᱠᱟᱹ ᱞᱟᱹᱜᱤᱫ ᱱᱤᱛᱚᱜ? ᱦᱮᱸ, ᱦᱚᱦᱚ ᱠᱤᱱ ᱢᱮ, ᱞᱮᱴᱚᱜ ᱠᱟᱱ ᱫᱚᱭ᱾ ᱞᱮᱴᱚᱜ ᱠᱟᱱᱟ ᱵᱤᱱ ᱥᱟᱹᱨᱤ ᱜᱮ, ᱟᱨ ᱚᱱᱟ ᱠᱚ ᱫᱟᱞ ᱵᱤᱱᱟ ᱚᱲᱟᱜ ᱨᱮ᱾ ᱮ, ᱵᱚᱞᱚ, ᱮ, ᱵᱚᱞᱚ, ᱪᱮ, ᱦᱮᱡ ᱞᱮᱱ ᱵᱤᱱ, ᱦᱮᱡ ᱞᱮᱱ ᱵᱤᱱ, ᱮ, ᱦᱮᱡ ᱞᱮᱱ ᱵᱤᱱ, ᱮ, ᱞᱚᱜᱚᱱ ᱞᱚᱜᱚᱱ ᱦᱮᱡ ᱞᱮᱱ ᱵᱤᱱ, ᱞᱚᱜᱚᱱ ᱞᱚᱜᱚᱱ, ᱞᱚᱜᱚᱱ ᱞᱚᱜᱚᱱ ᱦᱮᱡ ᱞᱮᱱ ᱵᱤᱱ᱾ ᱮ, ᱞᱚᱜᱚᱱ ᱦᱤᱡᱩᱜ ᱵᱤᱱ, ᱞᱚᱜᱚᱱ ᱦᱤᱡᱩᱜ ᱵᱤᱱ᱾ ᱪᱤᱞᱤ ᱦᱟᱹᱛᱤ ᱠᱚ ᱦᱮᱡ ᱮᱱᱟ ᱥᱮ? ᱦᱟᱹᱛᱤ ᱵᱟᱝ᱾ ᱦᱟᱹᱛᱤ ᱠᱚᱫᱚ ᱵᱟᱠᱚ ᱦᱮᱡ ᱟᱠᱟᱱᱟ, ᱦᱤᱡᱩᱜ ᱞᱟᱹᱜᱤᱫ ᱤᱱᱯᱷᱚᱨᱢᱮᱥᱚᱱ ᱧᱟᱢ ᱟᱠᱟᱱᱟ᱾ ᱦᱳᱭ, ᱦᱳᱭ᱾ ᱵᱩᱡᱷᱟᱹᱣ ᱠᱮᱜᱼᱟᱢ? ᱚ, ᱚᱱᱟ ᱠᱟᱛᱷᱟ ᱜᱮ, ᱟᱫᱚ ᱪᱮᱫ ᱤᱧ ᱞᱟᱹᱭᱟ ᱢᱟᱥᱮ? ᱦᱚᱸ᱾ ᱟᱫᱚ ᱱᱚᱜᱼᱚᱭ ᱦᱟᱹᱛᱤ ᱱᱟᱜ ᱠᱚ ᱦᱮᱡ ᱮᱢᱟᱱᱚᱜᱼᱟ, ᱪᱤᱠᱟᱹ ᱮᱢᱟᱱᱚᱜᱼᱟ ᱠᱚ? ᱦᱚᱸ᱾ ᱟᱫᱚ ᱠᱤᱱ ᱨᱩᱣᱟᱹᱲᱚᱜᱼᱟ ᱚᱲᱟᱜ? ᱦᱳᱭ, ᱨᱩᱣᱟᱹᱲ᱾ ᱵᱟᱝᱟ, ᱵᱟᱝᱟ, ᱢᱤᱫ ᱰᱚᱸᱰᱮᱠ ᱜᱮᱭᱟ᱾ ᱪᱮᱫ? ᱪᱮᱫ ᱢᱟᱥᱮ ᱦᱳᱭ? ᱦᱚᱸ᱾ ᱢᱟᱱᱮ, ᱢᱤᱫ ᱰᱚᱸᱰᱮᱠ, ᱢᱤᱫ ᱰᱚᱸᱰᱮᱠ, ᱢᱟᱱᱮ, ᱠᱟᱛᱷᱟ ᱵᱩᱡᱷᱟᱹᱣ ᱢᱮᱭᱟ᱾ ᱠᱟᱛᱷᱟ ᱵᱟᱹᱧ ᱵᱩᱡᱷᱟᱹᱣ ᱫᱟᱲᱮᱭᱟᱜᱼᱟ, ᱵᱟᱲᱟᱭ ᱠᱷᱟᱱ ᱵᱟᱹᱧ ᱵᱩᱡᱷᱟᱹᱣ ᱫᱟᱲᱮᱭᱟᱜᱼᱟ, ᱤᱧ ᱪᱮᱫ ᱠᱟᱛᱷᱟ ᱵᱟᱹᱧ ᱵᱩᱡᱷᱟᱹᱣᱟ? ᱟᱪᱪᱷᱟ, ᱴᱷᱤᱠ ᱜᱮᱭᱟ᱾ ᱮ ᱢᱤᱱᱟ, ᱦᱮᱸ᱾ ᱪᱮᱫ ᱤᱧ ᱞᱟᱹᱭᱟ ᱢᱟᱥᱮ? ᱦᱮᱸ᱾ ᱫᱩ, ᱫᱩ, ᱟᱫᱚ ᱨᱩᱣᱟᱹᱲ ᱵᱤᱱ᱾ ᱦᱳᱭ, ᱫᱩ, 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 ᱪᱟᱞᱟᱜ ᱵᱤᱱ᱾ ᱤᱧ ᱫᱚ ᱵᱟᱹᱧ ᱪᱟᱞᱟᱜᱼᱟ᱾ ᱪᱮᱫ ᱭᱟ ᱵᱟᱹᱯᱤ, ᱞᱟᱹᱭᱟᱢ ᱠᱟᱱᱟ ᱤᱧ, ᱩᱱᱤ ᱢᱚᱱᱮ ᱟᱠᱟᱫ, ᱚᱱᱟ ᱢᱚᱱᱮ ᱵᱷᱟᱸᱜᱚᱲᱮᱫ ᱛᱟᱭᱟ᱾ ᱠᱷᱩᱵ ᱡᱳᱨᱮ ᱢᱚᱱᱮ ᱟᱠᱟᱫ, ᱢᱤᱫ ᱰᱚᱸᱰᱮᱠ ᱜᱮ, ᱠᱷᱟᱹᱞᱤ ᱢᱤᱫ ᱰᱚᱸᱰᱮᱠ ᱛᱮ ᱵᱚᱞᱚ ᱦᱮᱡ ᱦᱚᱪᱚᱣᱟᱞᱤᱧ ᱢᱮ᱾ ᱵᱟᱲᱟᱭ ᱴᱷᱤᱠ ᱜᱮᱭᱟ, ᱴᱷᱤᱠ ᱜᱮᱭᱟ᱾ ᱦᱳᱭ᱾ ᱦᱚᱸ, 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 ᱴᱷᱤᱠ ᱜᱮᱭᱟ, ᱫᱩ, ᱫᱩ, ᱛᱚᱵᱮ ᱵᱚᱞᱚ ᱦᱤᱡᱩᱜ ᱢᱮ, ᱢᱤᱫ ᱰᱚᱸᱰᱮᱠ ᱞᱚᱜᱚᱱ ᱵᱚᱞᱚ ᱦᱤᱡᱩᱜ ᱢᱮ, ᱛᱟᱨᱯᱚᱨᱮ ᱪᱟᱞᱟᱜ ᱟᱵᱚᱱ᱾ ᱦᱳᱭ, ᱪᱚ, ᱫᱩ, ᱪᱚ, ᱫᱩ, ᱪᱚ᱾ ᱫᱩ, ᱪᱟᱞᱟᱜ ᱵᱤᱱ᱾ ᱪᱚ᱾ ᱚᱱᱛᱮ ᱫᱚ ᱚᱠᱟᱛᱮ? ᱟᱫᱚ? ᱱᱩᱠᱩ ᱚᱲᱟᱜ᱾ ᱩᱱᱠᱩ ᱚᱲᱟᱜ? ᱦᱳᱭ, ᱟᱠᱚ ᱚᱲᱟᱜ ᱤᱫᱤᱭᱤᱧ ᱫᱚᱭ᱾ ᱟᱞᱮ ᱚᱲᱟᱜ? ᱟᱫᱚ? ᱛᱤᱨᱤᱧ ᱞᱟᱹᱭᱟᱫ ᱢᱮ ᱟᱞᱮ ᱚᱲᱟᱜ ᱛᱮᱫᱚᱧ ᱤᱫᱤ ᱢᱮᱭᱟ? ᱦᱮᱸ ᱢᱮᱰᱟ, ᱟᱫᱚ ᱚᱠᱟᱛᱮᱢ ᱤᱫᱤᱭᱤᱧ ᱠᱟᱱ ᱛᱟᱦᱮᱸᱫ ᱛᱮ? ᱤᱧ ᱢᱟᱧ ᱞᱟᱹᱭᱟᱫ ᱢᱮ ᱫᱚ ᱟᱯᱮ ᱚᱲᱟᱜ᱾ ᱟᱞᱮ ᱚᱲᱟᱜ? ᱦᱮᱱᱟ ᱫᱚᱢ ᱞᱟᱹᱭᱟᱫᱤᱧᱟ, ᱪᱚᱞᱚ ᱦᱟᱱᱛᱮ ᱤᱫᱤᱧ ᱢᱮ᱾ ᱤᱱᱟᱹ ᱯᱚᱨᱮᱧ ᱟᱹᱜᱩ ᱠᱮᱫ ᱢᱮᱭᱟ᱾ ᱟᱨ ᱱᱤᱛ ᱫᱚᱢ ᱞᱟᱹᱭᱟᱹᱧ ᱠᱟᱱᱟ ᱚᱲᱟᱜ ᱤᱫᱤ ᱢᱮ᱾ ᱵᱟᱝᱟ, ᱵᱟᱝᱟ, ᱤᱧ ᱫᱚ ᱚᱲᱟᱜ ᱫᱚ ᱵᱟᱹᱧ ᱤᱫᱤ ᱫᱟᱲᱮᱭᱟᱢᱟ᱾ ᱦᱳᱭ᱾ ᱦᱮᱱᱟᱝ ᱢᱟᱛᱚ ᱟᱹᱰᱤ ᱪᱚᱨᱚᱠ ᱪᱩᱢᱵᱚᱠ ᱞᱮᱠᱟᱢ ᱞᱟᱴᱷᱟ ᱜᱚᱫᱚᱜ ᱠᱟᱱ ᱛᱟᱦᱮᱸᱱᱟ᱾ ᱟᱫᱚ ᱚᱱᱟ ᱠᱚ ᱦᱩᱭ ᱠᱟᱱᱟ᱾ ᱭᱟ, ᱦᱳᱭ, ᱦᱩᱭ ᱠᱟᱱᱟ᱾ ᱤᱧ ᱫᱚ ᱞᱚᱜᱚᱱ ᱟᱯᱮ ᱚᱲᱟᱜ ᱤᱫᱤᱭᱤᱧ ᱢᱮ᱾ ᱟᱞᱮ ᱚᱲᱟᱜ ᱤᱧ ᱤᱫᱤ ᱢᱮᱭᱟ᱾ ᱠᱟᱛᱷᱟ ᱵᱩᱡᱷᱟᱹᱣ ᱢᱮᱥᱮ᱾ ᱠᱟᱛᱷᱟ ᱠᱟᱹᱴᱤᱡ ᱵᱩᱡᱷᱟᱹᱣ ᱧᱚᱜ ᱢᱮᱥᱮ᱾ ᱵᱟᱹᱧ ᱵᱩᱡᱷᱟᱹᱣᱟ᱾ ᱠᱟᱛᱷᱟ ᱠᱟᱹᱴᱤᱡ ᱵᱩᱡᱷᱟᱹᱣ ᱧᱚᱜ ᱢᱮ, ᱱᱩᱭ ᱢᱟᱥᱮ ᱯᱟᱜᱽᱞᱤ ᱠᱩᱲᱤ ᱞᱮᱠᱟᱭ ᱨᱚᱲᱮᱫ ᱫᱚ᱾ ᱮ ᱥᱩᱢᱤ, ᱠᱟᱛᱷᱟ ᱠᱟᱹᱴᱤᱡ ᱵᱩᱡᱷᱟᱹᱣ ᱢᱮ᱾ ᱧᱮᱞ ᱢᱮ, ᱭᱟ, ᱛᱮᱦᱮᱧ ᱜᱮ ᱧᱟᱯᱟᱢ ᱟᱠᱟᱱᱟ ᱵᱤᱱ ᱟᱹᱵᱤᱱ᱾ ᱟᱨ ᱢᱤᱫ ᱧᱟᱯᱟᱢ ᱨᱮᱜᱮ ᱵᱤᱱ ᱚᱲᱟᱜ ᱵᱤᱱ ᱩᱴᱷᱟᱹᱣ ᱩᱛᱟᱹᱨᱚᱜᱼᱟ ᱥᱮ ᱵᱟᱝ? ᱦᱳᱭ, ᱚᱱᱠᱟ ᱫᱚ ᱵᱟᱝ᱾ ᱪᱮᱫ ᱵᱟᱝᱟ, ᱪᱮᱫ ᱵᱟᱝᱟ, ᱪᱮᱫ ᱵᱟᱝᱟ? ᱟᱯᱮ ᱟᱞᱚᱢ ᱨᱟᱹᱜᱤ, ᱧᱮᱞ ᱢᱮ, ᱢᱟᱲᱟᱝ ᱠᱚ ᱨᱚᱯᱚᱲ ᱞᱮ ᱪᱤᱱᱦᱟᱹ᱾ ᱵᱩᱡᱷᱟᱹᱣ ᱢᱮ ᱥᱮ, ᱵᱩᱡᱷᱟᱹᱣ ᱢᱮ, ᱵᱩᱡᱷᱟᱹᱣ ᱢᱮ, ᱵᱩᱡᱷᱟᱹᱣ ᱢᱮ᱾ ᱭᱟ ᱥᱩᱢᱤ, ᱠᱟᱛᱷᱟ ᱵᱩᱡᱷᱟᱹᱣ ᱢᱮᱥᱮ᱾ ᱤᱧ ᱫᱚ ᱵᱟᱹᱧ ᱵᱩᱡᱷᱟᱹᱣᱟ ᱠᱟᱛᱷᱟ ᱠᱚ, ᱟᱠᱚ ᱚᱲᱟᱜ ᱤᱫᱤᱭᱤᱧᱟᱭ ᱢᱟᱱᱮ ᱤᱫᱤᱭᱤᱧᱟᱭ᱾ ᱪᱮᱫ ᱫᱚ ᱚᱱᱠᱟ ᱯᱟᱜᱽᱞᱤ ᱠᱩᱲᱤ ᱞᱮᱠᱟ ᱦᱟᱱᱟ ᱱᱟᱣᱟᱢ ᱨᱚᱲᱮᱫᱼᱟ? ᱟᱹᱵᱤᱱ ᱠᱟᱛᱷᱟ ᱵᱟᱝ ᱵᱩᱡᱷᱟᱹᱣᱮᱫᱼᱟ ᱪᱮᱫᱟᱜ ᱞᱟᱹᱭ ᱢᱮᱥᱮ? ᱧᱮᱞ ᱢᱮ, ᱧᱮᱞ ᱢᱮ ᱥᱩᱢᱤ, ᱢᱟᱱᱮ ᱟᱞᱮ ᱚᱲᱟᱜ ᱤᱫᱤ ᱢᱮ, ᱤᱫᱤ ᱢᱮ, ᱚᱱᱟ ᱢᱟ ᱴᱷᱤᱠ ᱜᱮᱢ ᱞᱟᱹᱭᱮᱜᱼᱟ ᱡᱮ᱾ ᱧᱮᱞ ᱢᱮ, ᱛᱮᱦᱮᱧ ᱨᱚᱠᱟ ᱧᱮᱯᱮᱞ, ᱨᱚᱠᱟ ᱨᱚᱯᱚᱲ, ᱱᱚᱝᱠᱟ ᱫᱚ ᱪᱤᱠᱟᱹ ᱜᱟᱱᱚᱜᱼᱟ ᱢᱟᱥᱮ? ᱢᱟᱲᱟᱝ ᱠᱷᱚᱱ ᱡᱩᱫᱤ ᱞᱟᱝ ᱨᱚᱯᱚᱲ ᱦᱮᱡ ᱞᱮᱱᱠᱷᱟᱱ ᱫᱚ ᱚᱱᱟ ᱫᱚ ᱜᱟᱱ ᱠᱚᱜ ᱤᱧ ᱤᱫᱤ ᱠᱮᱢᱟ᱾ ᱴᱷᱤᱠ ᱜᱮᱭᱟ᱾ ᱮ ᱥᱩᱢᱤ, ᱠᱟᱛᱷᱟ ᱠᱟᱹᱴᱤᱡ ᱵᱩᱡᱷᱟᱹᱣ ᱢᱮᱥᱮ, ᱱᱩᱭ ᱫᱚ ᱵᱟᱭ ᱤᱫᱤ ᱫᱟᱲᱮᱭᱟᱢᱟ᱾ ᱦᱳᱭ᱾ ᱟᱨᱦᱚᱸ ᱤᱫᱤᱧ ᱢᱮ᱾ ᱪᱮᱫ ᱠᱚ ᱚᱱᱟ ᱯᱟᱜᱽᱞᱤ ᱠᱩᱲᱤ ᱞᱮᱠᱟᱢ ᱨᱚᱲᱮᱫ? ᱱᱩᱭ ᱫᱚ ᱤᱧᱤᱡ ᱠᱟᱱ ᱫᱚᱭ, ᱪᱮᱫᱟᱜ ᱤᱫᱤ ᱢᱮᱭᱟ ᱩᱱᱤ ᱫᱚ? ᱦᱳᱭ᱾ ᱮᱱᱟ ᱟᱢᱤᱡ ᱠᱟᱱ ᱨᱮᱦᱚᱸ ᱵᱟᱹᱧ ᱨᱮᱡ ᱜᱚᱫᱮᱫ ᱢᱮᱭᱟ᱾ ᱠᱟᱹᱲᱢᱤ ᱞᱮᱠᱟᱛᱮ ᱤᱧ ᱛᱟᱦᱮᱱᱟ, ᱠᱷᱟᱹᱞᱤ ᱡᱚᱢ ᱧᱩ ᱛᱮ ᱱᱟᱦᱟᱜ ᱤᱢᱟᱹᱧ ᱢᱟ᱾ ᱠᱟᱹᱲᱢᱤ ᱯᱷᱟᱹᱲᱢᱤ ᱪᱮᱫ ᱦᱚᱸ ᱵᱟᱝᱟ᱾ ᱟᱢ ᱠᱟᱛᱷᱟ ᱵᱩᱡᱷᱟᱹᱣ ᱢᱮ᱾ ᱟᱨ ᱡᱩᱫᱤ ᱵᱟᱯᱮ ᱤᱫᱤᱧᱟ, ᱤᱧ ᱫᱚ ᱱᱚᱰᱮ ᱜᱮ ᱫᱩᱲᱩᱵ ᱛᱟᱦᱮᱱ ᱠᱟᱱᱟ᱾ ᱡᱚᱛᱚ ᱦᱚᱲ ᱪᱟᱞᱟᱣ ᱡᱚᱝ ᱯᱮ᱾ ᱱᱚᱰᱮ ᱜᱮ ᱫᱩᱲᱩᱵᱚᱜᱼᱟ᱾ ᱤᱭᱟᱹ, ᱭᱟ, ᱱᱚᱰᱮ ᱫᱚ ᱮᱠᱞᱟ ᱫᱚ ᱪᱤᱠᱟᱹ ᱞᱮ ᱵᱟᱹᱜᱤᱭᱟᱢᱟ, ᱦᱮᱸ? ᱜᱟᱛᱮ ᱜᱟᱛᱮ ᱵᱤᱱ ᱦᱮᱡ ᱠᱟᱱᱟ, ᱟᱨ ᱱᱚᱰᱮ ᱮᱠᱞᱟ ᱜᱮᱢ ᱛᱟᱦᱮᱱᱟ᱾ ᱮ ᱥᱩᱢᱤ, ᱠᱟᱛᱷᱟ ᱵᱩᱡᱷᱟᱹᱣ ᱢᱮ᱾ ᱟᱯᱮ ᱚᱲᱟᱜ ᱤᱫᱤ ᱫᱚ ᱵᱟᱭ ᱤᱫᱤ ᱠᱟᱛᱮ ᱠᱟᱛᱷᱟ ᱵᱩᱡᱷᱟᱹᱣ ᱢᱮ᱾ ᱮ ᱥᱩᱢᱤ, ᱠᱟᱛᱷᱟ ᱵᱩᱡᱷᱟᱹᱣ ᱢᱮ ᱥᱮ᱾ ᱧᱮᱞ ᱢᱮ ᱥᱮ᱾ ᱪᱚᱞᱚ, ᱚᱲᱟᱜ ᱛᱮᱞᱟᱝ ᱨᱩᱣᱟᱹᱲᱟ, ᱪᱚᱞᱚ, ᱵᱟᱹᱧ ᱪᱟᱞᱟᱜᱼᱟ, ᱤᱧ ᱢᱮᱛᱟᱜ ᱯᱮ, ᱡᱚᱛᱚ ᱪᱟᱞᱟᱜ ᱯᱮ᱾ ᱡᱚᱛᱚ ᱦᱚᱲ ᱞᱮ ᱪᱟᱞᱟᱜᱼᱟ᱾ ᱭᱟ, ᱱᱚᱣᱟ ᱰᱟᱹᱦᱤ ᱨᱮᱫᱚ ᱮᱠᱞᱟ ᱫᱚ ᱪᱤᱠᱟᱹ ᱞᱮ ᱵᱟᱹᱜᱤᱭᱟᱢᱟ? ᱦᱟᱰᱜᱟᱨ ᱠᱚᱠᱚ ᱟᱹᱛᱠᱤᱨ ᱢᱮᱭᱟ᱾ ᱚᱱᱟ ᱠᱷᱟᱹᱛᱤᱨ ᱠᱚᱛᱮ ᱢᱮᱛᱟᱢ ᱠᱟᱱᱟ, ᱤᱫᱤᱭᱤᱧ ᱢᱮ᱾ ᱤᱫᱤ, ᱤᱫᱤ, ᱤᱫᱤ᱾ ᱭᱟ, ᱠᱟᱛᱷᱟ ᱵᱩᱡᱷᱟᱹᱣ ᱢᱮᱥᱮ, ᱤᱫᱤ ᱠᱟᱛᱮᱧ ᱪᱤᱠᱟᱹ ᱢᱮᱭᱟ? ᱮ ᱵᱟᱯᱤ, ᱭᱟ, ᱵᱩᱡᱷᱟᱹᱣ ᱢᱮᱥᱮ, ᱭᱟ, ᱵᱟᱭ ᱵᱩᱡᱷᱟᱹᱣ ᱫᱚ ᱱᱩᱭ ᱢᱟ᱾ ᱭᱟ, ᱪᱤᱠᱟᱹᱭ ᱵᱩᱡᱷᱟᱹᱣᱟ ᱞᱟᱹᱭ ᱢᱮᱥᱮ? ᱵᱟᱭ ᱵᱩᱡᱷᱟᱹᱣ ᱠᱟᱱᱟ, ᱤᱧ ᱫᱚ ᱪᱤᱠᱟᱹᱧ ᱵᱩᱡᱷᱟᱹᱣ ᱦᱚᱪᱚᱭᱟ ᱞᱟᱹᱭ ᱢᱮᱥᱮ? ᱦᱮᱸ? ᱟᱨ ᱪᱮᱫᱟᱜ ᱦᱟᱸᱜ ᱚᱱᱠᱟ ᱫᱚ ᱦᱟᱱᱛᱮ ᱱᱟᱛᱮ ᱥᱮᱱ ᱠᱮᱫᱮᱭᱟ ᱞᱟᱹᱭ ᱢᱮᱥᱮ? ᱟᱢᱟᱜ ᱜᱮ ᱵᱷᱩᱞ ᱵᱟᱲᱟᱭ ᱠᱮᱫᱟ᱾ ᱤᱧᱟᱜ ᱜᱮ ᱵᱷᱩᱞ? ᱟᱡ ᱜᱮ ᱞᱟᱹᱭ ᱠᱮᱜᱼᱟ, ᱞᱟᱹᱭᱟ ᱞᱚᱜᱚᱱ ᱤᱫᱤᱧ ᱢᱮ᱾ ᱢᱤᱫ ᱫᱤᱱ ᱨᱚᱯᱚᱲ ᱧᱮᱯᱮᱞ ᱛᱮᱜᱮ ᱡᱷᱚᱛᱚᱱᱟᱜ ᱵᱤᱱ ᱪᱟᱵᱟ ᱟᱠᱟᱜᱼᱟ᱾ ᱢᱟᱥᱮ, ᱭᱟ ᱧᱮᱞ ᱢᱮ, ᱭᱟ ᱟᱹᱵᱤᱱ ᱢᱟ ᱟᱹᱞᱤᱧ ᱜᱚᱲᱚ ᱵᱤᱱ ᱦᱮᱡ ᱞᱮᱱ ᱛᱟᱦᱮᱸᱫ, ᱭᱟ ᱜᱚᱲᱚ ᱠᱤᱱ ᱞᱮᱠᱟ ᱛᱟᱦᱮᱱ ᱢᱮ, ᱚᱱᱟ ᱫᱚ ᱵᱟᱝᱟ, ᱡᱤᱢᱛᱤ ᱟᱹᱵᱤᱱ ᱞᱤᱧ ᱜᱚᱲᱚ ᱟᱠᱟᱫ ᱵᱤᱱ ᱞᱮᱠᱟ ᱦᱟᱱᱮ ᱟᱹᱵᱤᱱ ᱜᱮᱵᱤᱱ ᱦᱟᱱᱛᱮ ᱱᱟᱛᱮ ᱵᱟᱲᱟᱜ ᱠᱟᱱᱟ᱾ ᱞᱟᱲᱟ ᱥᱚᱲᱟ᱾ ᱟᱹᱠᱤᱱ ᱜᱮ ᱯᱟᱸᱡᱟ ᱵᱟᱲᱟ ᱠᱤᱱ ᱢᱮ᱾ ᱪᱮᱫ ᱦᱚᱸ ᱤᱧ ᱫᱚ ᱤᱫᱤᱧ ᱜᱮᱭᱟ, ᱢᱟᱱᱮ ᱤᱫᱤᱧ ᱜᱮᱭᱟ᱾ ᱭᱟ ᱢᱟ, ᱭᱟ ᱨᱟᱜ ᱩᱛᱟᱹᱨ ᱠᱮᱫ ᱫᱚᱭ, ᱛᱷᱤᱨ ᱮᱱᱟ, ᱛᱷᱤᱨ ᱮᱱᱟ᱾ ᱟᱞᱚᱢ ᱨᱟᱜᱟ ᱥᱩᱢᱤ, ᱟᱞᱚᱢ ᱨᱟᱜᱟ᱾ ᱤᱧ ᱫᱚ ᱤᱫᱤᱧ ᱜᱮᱭᱟ, ᱤᱧ ᱫᱚ ᱵᱟᱹᱧ ᱵᱟᱲᱟᱭᱟ ᱪᱮᱫ ᱦᱚᱸ, ᱤᱧ ᱫᱚ ᱤᱫᱤᱧ ᱜᱮᱭᱟ, ᱢᱟᱱᱮ ᱤᱫᱤᱧ ᱜᱮᱭᱟ᱾ ᱢᱟ, ᱱᱤᱛᱚᱜ ᱯᱟᱛᱟ ᱢᱮ ᱥᱚᱲᱟ, ᱮᱱᱟ ᱢᱟᱢ ᱴᱤᱢᱤᱞ ᱴᱤᱢᱤᱞᱚᱜ ᱠᱟᱱ ᱛᱟᱦᱮᱸᱫ᱾ ᱴᱤᱢᱤᱞ ᱴᱤᱢᱤᱞᱚᱜ ᱠᱟᱱ ᱛᱟᱦᱮᱸᱫ᱾ ᱮ ᱥᱩᱢᱤ, ᱠᱟᱛᱷᱟ ᱠᱟᱹᱴᱤᱡ ᱵᱩᱡᱷᱟᱹᱣ ᱢᱮ, ᱪᱚᱞᱚ᱾ ᱠᱟᱛᱷᱟ ᱢᱤᱫᱴᱤᱡ ᱵᱟᱢ ᱵᱩᱡᱷᱟᱹᱣ ᱫᱟᱲᱮᱭᱟᱜ ᱠᱟᱱᱟ, ᱟᱢᱟᱜ ᱤᱪᱪᱷᱟᱹ ᱜᱮ ᱵᱟᱝ᱾ ᱛᱚᱵᱮ ᱱᱚᱰᱮ ᱛᱟᱦᱮᱸ ᱠᱚᱜ ᱢᱮ, ᱟᱞᱮ ᱞᱮ ᱪᱟᱞᱟᱜ ᱠᱟᱱᱟ᱾ ᱪᱚᱞᱚ ᱵᱚᱱ ᱭᱟ᱾ ᱦᱳᱭ, ᱪᱚᱞᱚ ᱵᱚᱱ ᱛᱟᱦᱮᱸ ᱠᱚᱜ᱾ ᱟᱡᱟᱜ ᱠᱟᱛᱷᱟ ᱜᱮ ᱛᱟᱦᱮᱸ᱾ ᱟᱡᱟᱜ ᱠᱟᱛᱷᱟ ᱜᱮ ᱛᱟᱦᱮᱸ᱾ ᱛᱟᱦᱮᱸ ᱠᱚᱜ ᱢᱮ ᱟᱢ ᱛᱷᱚᱲᱟ᱾ ᱦᱳᱭ, ᱵᱟ, ᱛᱟᱦᱮᱸ ᱠᱚᱜ᱾ ᱤᱫᱤ ᱦᱚᱴᱚ ᱠᱟᱢᱟ ᱞᱤᱧ, ᱪᱚᱞᱚ᱾ ᱥᱩᱢᱤ, ᱪᱮᱫ ᱢᱟᱥᱮ ᱦᱳᱭ, ᱧᱮᱞ ᱢᱮ᱾ ᱠᱟᱛᱷᱟ ᱵᱩᱡᱷᱟᱹᱣ ᱢᱮ, ᱛᱮᱦᱮᱧ ᱫᱚ ᱟᱹᱰᱤ ᱴᱟᱴᱠᱟ ᱜᱮᱢ ᱞᱟᱹᱭᱟᱹᱧ ᱠᱟᱱ ᱫᱚ, ᱟᱞᱚ ᱚᱲᱟᱜ ᱤᱧ ᱤᱫᱤ ᱢᱮᱭᱟ᱾ ᱛᱮᱦᱮᱧ ᱫᱚ ᱚᱲᱟᱜ ᱨᱩᱣᱟᱹᱲ ᱦᱟᱛᱟᱲᱚᱜ ᱢᱮ᱾ ᱤᱧ ᱵᱟᱰᱟᱭ ᱠᱟᱜᱼᱟ, ᱟᱢ ᱵᱟᱵᱟ ᱫᱚ ᱱᱟᱜ ᱵᱟᱭ ᱨᱚᱦᱮᱫ ᱢᱮᱭᱟ ᱱᱟᱜ᱾ ᱟᱢ ᱵᱟᱰᱟᱭ ᱠᱟᱜ ᱩᱱᱤ ᱵᱟᱭ ᱨᱚᱦᱮᱫᱤᱧᱟ ᱵᱟ? ᱠᱩᱞᱤ ᱟᱹᱜᱩ ᱞᱮᱫᱮ ᱛᱟᱦᱮᱱᱟᱢ ᱤᱧ ᱵᱟᱵᱟ ᱫᱚ ᱵᱟ? ᱵᱟᱭ ᱨᱚᱦᱮᱫᱤᱧᱟ᱾ ᱠᱩᱞᱤ ᱢᱟ ᱵᱟᱹᱧ ᱠᱩᱞᱤ ᱟᱹᱜᱩ ᱞᱮᱫᱮᱭᱟ᱾ ᱮᱠᱷᱮᱱ ᱡᱟᱦᱟᱸᱭ ᱨᱮᱦᱚᱸ ᱦᱚᱯᱚᱱ ᱮᱨᱟ ᱜᱮ ᱡᱩᱫᱤ ᱚᱱᱠᱟ ᱠᱚᱲᱟ ᱠᱚ ᱥᱟᱶ ᱠᱚ ᱧᱮᱞ ᱠᱚᱣᱟ, ᱨᱚᱲ ᱜᱮᱭᱟ ᱠᱚ, ᱡᱷᱚᱛᱚ ᱨᱮᱱ ᱟᱭᱳ ᱵᱟᱵᱟ ᱠᱚ ᱨᱚᱲ ᱜᱮᱭᱟ᱾ ᱟᱫᱚᱢ ᱞᱟᱹᱭ ᱫᱚ ᱪᱟᱞᱟᱜ ᱢᱮ ᱚᱲᱟᱜ, ᱟᱢ ᱵᱟᱵᱟ ᱪᱮᱫ ᱦᱚᱸ ᱵᱟᱭ ᱢᱮᱛᱟᱢᱟ᱾ ᱭᱟ, ᱩᱱᱤ ᱥᱚᱲᱟ ᱫᱚ ᱪᱮᱫᱟᱜ ᱠᱟᱛᱷᱟ ᱵᱟᱭ ᱵᱩᱡᱷᱟᱹᱣᱮᱫᱼᱟ? ᱮ ᱥᱩᱢᱤ, ᱱᱚᱰᱮ ᱫᱚ ᱮᱠᱞᱟ ᱫᱚ ᱵᱟᱞᱮ ᱵᱟᱹᱜᱤ ᱜᱤᱰᱤ ᱦᱚᱴᱚ ᱟᱢᱟ᱾ ᱡᱩᱫᱤ ᱜᱚᱡᱚᱜ ᱟᱢ ᱮᱱᱠᱷᱟᱱ ᱫᱚ ᱟᱞᱮ ᱜᱮᱠᱚ ᱛᱷᱟᱱᱟ ᱞᱮᱭᱟ᱾ ᱪᱚ, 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 ᱚᱲᱟᱜ ᱤᱧ ᱤᱫᱤ ᱦᱚᱴᱚ ᱠᱟᱢᱟ, ᱪᱚᱞᱚ᱾ ᱪᱚ, ᱪᱚ, ᱪᱚ᱾ ᱪᱚ, ᱪᱚ, ᱵᱮᱨᱮᱫ ᱢᱮᱥᱮ᱾ ᱵᱟᱹᱧ ᱪᱟᱞᱟᱜᱼᱟ, ᱤᱧ ᱢᱮᱛᱟᱢ ᱠᱟᱱ ᱫᱚ᱾ ᱵᱟᱭ ᱪᱟᱞᱟᱜᱼᱟ, ᱵᱟᱭ ᱪᱟᱞᱟᱜᱼᱟ, ᱫᱤᱱ ᱥᱟᱨᱟ ᱤᱱᱟᱹ ᱜᱮ ᱞᱟᱹᱭ ᱠᱮᱫ ᱫᱚ᱾ ᱮ ᱥᱩᱢᱤ, ᱧᱮᱞ ᱢᱮ, ᱛᱮᱦᱮᱧ ᱫᱚ ᱟᱯᱮ ᱚᱲᱟᱜ ᱪᱟᱞᱟᱜ ᱢᱮ, ᱟᱨ ᱯᱮ ᱫᱤᱱ ᱯᱚᱨᱮ ᱱᱟᱜ ᱦᱤᱡᱩᱜ ᱛᱤᱧ ᱤᱫᱤ ᱢᱮᱭᱟ, ᱥᱟᱹᱨᱤ ᱠᱟᱛᱷᱟᱧ ᱞᱟᱹᱭᱮᱜᱼᱟ᱾ ᱟᱨ ᱯᱮ ᱫᱤᱱ ᱯᱚᱨᱮᱢ ᱤᱫᱤᱧ ᱠᱷᱟᱱ ᱪᱮᱫ ᱠᱷᱟᱹᱛᱤᱨ ᱤᱧ ᱥᱟᱞᱟᱜ ᱚᱱᱠᱟᱢ ᱠᱟᱹᱢᱤ ᱠᱮᱜᱼᱟ? ᱪᱮᱫ ᱠᱷᱟᱹᱛᱤᱨ ᱚᱱᱠᱟᱧ ᱠᱟᱹᱢᱤ ᱠᱮᱜᱼᱟ? ᱟᱫᱚ ᱟᱢ ᱜᱮᱢ ᱨᱟᱹᱥᱠᱟᱹ ᱦᱚᱪᱚ ᱠᱤᱫᱤᱧ ᱛᱮ ᱤᱧ ᱨᱟᱹᱥᱠᱟᱹᱭᱮᱱᱟ᱾ ᱚᱠᱚᱭ ᱵᱟᱲᱟᱭ ᱞᱮᱜᱼᱟ ᱡᱮ ᱟᱢ ᱡᱩᱫᱤ ᱚᱱᱠᱟᱭᱟᱞᱟᱝ ᱢᱮᱱᱠᱷᱟᱱ ᱫᱚ ᱟᱢ ᱫᱚ ᱟᱞᱮ ᱚᱲᱟᱜ ᱮᱢ ᱪᱟᱞᱟᱣ ᱩᱛᱟᱹᱨᱚᱜᱼᱟ᱾ ᱮ ᱥᱩᱢᱤ, ᱠᱟᱛᱷᱟ ᱵᱩᱡᱷᱟᱹᱣ ᱢᱮᱥᱮ, ᱦᱟᱹᱠᱤᱱ ᱫᱚᱠᱤᱱ ᱪᱟᱞᱟᱣ ᱦᱩᱭᱮᱱᱟ, ᱟᱨᱦᱚᱸ ᱟᱞᱟᱝ ᱱᱚᱰᱮ ᱮᱠᱞᱟ ᱢᱮᱱᱟᱜ ᱞᱟᱝᱟ, ᱡᱟᱦᱟᱸᱭ ᱠᱚᱠᱚ ᱦᱮᱡ ᱧᱟᱢ ᱞᱟᱝᱟ ᱟᱨᱦᱚᱸ ᱠᱟᱛᱷᱟ ᱠᱷᱟᱨᱟᱯᱚᱜᱼᱟ ᱱᱟᱜ᱾ ᱪᱚ, ᱪᱚ, ᱚᱲᱟᱜ ᱤᱧ ᱤᱫᱤ ᱦᱚᱴᱚ ᱠᱟᱢᱟ, ᱪᱚ, ᱵᱮᱨᱮᱫ ᱢᱮ, ᱪᱚ᱾ ᱵᱟᱹᱧ ᱪᱟᱞᱟᱜ ᱤᱧ ᱢᱮᱛᱟᱢ ᱠᱟᱱᱟ ᱥᱮ᱾ ᱵᱟᱭ ᱪᱟᱞᱟᱜᱼᱟ, ᱵᱟᱭ ᱪᱟᱞᱟᱜᱼᱟ᱾ ᱢᱟ ᱟᱞᱚᱢ ᱪᱟᱞᱟᱜᱼᱟ, ᱱᱚᱰᱮ ᱜᱮ ᱛᱟᱦᱮᱸ ᱠᱚᱜ ᱢᱮ᱾ ᱫᱤᱱ ᱥᱟᱨᱟ ᱤᱱᱟᱹ ᱠᱟᱛᱷᱟ ᱜᱮᱢ ᱞᱟᱹᱭᱟ, ᱵᱟᱢ ᱪᱟᱞᱟᱜᱼᱟ, ᱵᱟᱢ ᱪᱟᱞᱟᱜᱼᱟ᱾ ᱱᱚᱰᱮ ᱜᱮ ᱛᱟᱦᱮᱱ ᱢᱮ, ᱜᱩᱡᱩᱜ ᱢᱮ ᱱᱚᱰᱮ ᱜᱮ᱾ ᱤᱧ ᱫᱚᱧ ᱪᱟᱞᱟᱜ ᱠᱟᱱᱟ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱢᱤᱫ ᱫᱤᱱ ᱨᱚᱯᱚᱲᱟ ᱛᱮᱜᱮ ᱚᱠᱚᱭ ᱚᱱᱠᱟ ᱫᱚ ᱥᱟᱸᱜᱮ ᱥᱟᱶ ᱚᱲᱟᱜ ᱠᱚ ᱤᱫᱤ ᱟᱠᱟᱫ ᱠᱚᱣᱟ? ᱦᱮᱸ? ᱞᱟᱹᱭ ᱟᱢ ᱠᱟᱹᱱᱟᱹᱧ ᱟᱨ ᱯᱮ ᱫᱤᱱ ᱞᱟᱦᱟ ᱠᱟᱛᱷᱟ, ᱤᱱᱟᱹ ᱯᱚᱨᱮᱧ ᱤᱫᱤ ᱢᱮᱭᱟ᱾ ᱚᱱᱛᱮ ᱦᱚᱸ ᱵᱟᱢ ᱨᱮᱵᱮᱱ ᱠᱟᱱᱟ᱾ ᱭᱟ ᱦᱳᱭ, ᱚᱱᱟ ᱞᱟᱝ ᱪᱤᱠᱟᱹ ᱠᱮᱜᱼᱟ, ᱪᱤᱠᱟᱹ ᱠᱮᱜᱼᱟ, ᱟᱢ ᱦᱚᱸᱢ ᱨᱟᱹᱥᱠᱟᱹᱭᱮᱱᱟ, ᱤᱧ ᱦᱚᱸᱧ ᱨᱟᱹᱥᱠᱟᱹᱭᱮᱱᱟ᱾ ᱚᱱᱟ ᱢᱮᱱᱛᱮ ᱤᱫᱤ ᱢᱮᱭᱟ ᱵᱟ? ᱤᱧ ᱫᱚ ᱵᱟᱹᱧ ᱤᱫᱤ ᱫᱟᱲᱮᱭᱟᱢᱟ᱾ ᱢᱟ ᱱᱚᱰᱮ ᱜᱮ ᱛᱟᱦᱮᱸ ᱠᱚᱜ ᱢᱮ᱾ ᱮᱱᱟ ᱢᱟ, ᱱᱩᱭ ᱦᱤᱨᱚᱱ ᱫᱚ ᱪᱮᱫ ᱞᱮᱠᱟᱱᱟᱭ ᱢᱟᱥᱮ? ᱮᱱᱟ ᱥᱟᱹᱨᱤ ᱥᱟᱹᱨᱤ ᱫᱟᱹᱲ ᱵᱟᱹᱜᱤ ᱦᱚᱴᱚᱣᱟᱫᱤᱧᱟ᱾ ᱤᱧᱤᱧ ᱞᱟᱹᱭᱮᱫ ᱛᱟᱦᱮᱸᱱᱟ, ᱱᱚᱝᱠᱟ ᱡᱩᱫᱤᱧ ᱪᱷᱩᱵᱤ ᱞᱮᱠᱷᱟᱱ ᱟᱠᱚ ᱚᱲᱟᱜ ᱯᱟᱞᱮ ᱱᱟᱦᱟᱜ ᱮ ᱤᱫᱤᱭᱤᱧᱟ᱾ ᱢᱮᱱᱠᱷᱟᱱ ᱤᱫᱤ ᱦᱚᱸ ᱵᱟᱭ ᱤᱫᱤ ᱞᱤᱫᱤᱧᱟ᱾ ᱟᱨ ᱠᱚᱲᱟ ᱦᱚᱸ ᱱᱟᱭ ᱪᱚᱨᱚᱠ ᱜᱮᱫᱚᱭ, ᱤᱧ ᱦᱚᱸ ᱡᱟᱶᱟᱭᱚᱜ ᱜᱮ ᱥᱟᱱᱟ ᱞᱤᱫᱤᱧ ᱛᱟᱦᱮᱸᱱᱟ᱾ ᱢᱮᱱᱠᱷᱟᱱ ᱤᱫᱤ ᱦᱚᱸ ᱵᱟᱭ ᱤᱫᱤ ᱞᱤᱫᱤᱧᱟ᱾ ᱟᱨ ᱱᱚᱣᱟ ᱰᱟᱹᱦᱤ ᱨᱮᱫᱚ ᱚᱠᱚᱭ ᱪᱚ ᱮᱠᱞᱟ ᱦᱚᱸᱭ ᱛᱟᱦᱮᱱᱟ᱾ ᱦᱟᱯᱮ, ᱤᱧ ᱚᱲᱟᱜ ᱤᱧ ᱪᱟᱞᱟᱣ ᱞᱮᱱ ᱜᱮ᱾ ᱟᱡ ᱠᱷᱚᱱ ᱯᱟᱞᱮ ᱱᱟᱦᱟᱜ ᱪᱚᱨᱚᱠ ᱠᱚᱲᱟ ᱫᱚ ᱱᱟᱦᱟᱜ ᱤᱧ ᱧᱟᱢ ᱠᱚᱜᱮ ᱤᱧ ᱱᱟᱦᱟᱜ ᱤᱧ᱾